ᱟᱫᱚ ᱛᱮᱦᱮᱧ ᱟᱯᱮ ᱠᱚ ᱛᱟᱞᱟᱨᱮ ᱡᱟᱦᱟᱸ ᱢᱤᱫᱴᱟᱝ ᱩᱲᱤᱥᱥᱟ ᱠᱷᱚᱱ ᱪᱟᱞᱟᱣ ᱟᱠᱟᱱᱮ, ᱡᱟᱦᱟᱸᱭ ᱫᱚ ᱜᱤᱛᱟ ᱦᱮᱢᱵᱨᱚᱢ ᱥᱮ ᱜᱤᱛᱟ ᱢᱩᱨᱢᱩ, ᱩᱱᱤ ᱡᱟᱦᱟᱸ ᱳᱭᱮᱥᱴ ᱵᱮᱝᱜᱚᱞ ᱨᱮᱭᱟᱜ ᱵᱟᱸᱠᱩᱲᱟ ᱨᱮ ᱯᱩᱞᱤᱥ ᱠᱚ ᱟᱨᱮᱥᱴ ᱠᱮᱫᱮᱭᱟ ᱦᱚᱞᱟ ᱟᱹᱭᱩᱵ ᱚᱠᱛᱚ ᱨᱮ᱾ ᱟᱫᱚ ᱱᱚᱣᱟ ᱨᱮᱭᱟᱜ ᱟᱯᱮᱭᱟᱜ ᱵᱮᱠᱜᱨᱟᱣᱩᱱᱰ ᱡᱮ ᱜᱤᱛᱟ ᱦᱮᱢᱵᱨᱚᱢ ᱫᱚ ᱛᱮᱦᱮᱧ ᱢᱟᱹᱡᱷᱤ ᱥᱚᱨᱠᱟᱨ ᱧᱩᱛᱩᱢ ᱛᱮ ᱪᱮᱫᱟᱜ ᱢᱤᱫᱴᱟᱝ ᱦᱚᱲᱮ ᱵᱤᱵᱷᱨᱟᱱᱛᱤᱭᱮᱫ ᱠᱚᱣᱟ, ᱟᱨ ᱚᱱᱟ ᱨᱮᱭᱟᱜ ᱯᱩᱨᱟᱹ ᱵᱮᱠᱜᱨᱟᱣᱩᱱᱰ ᱟᱯᱮ ᱠᱚ ᱛᱟᱞᱟᱨᱮ ᱛᱮᱦᱮᱧ ᱯᱩᱨᱟᱹ ᱰᱤᱴᱮᱞ ᱤᱧ ᱞᱟᱹᱭ ᱥᱚᱫᱚᱨᱮᱭᱟ᱾ ᱟᱫᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱱᱚᱣᱟ ᱜᱮ ᱢᱮᱱ ᱟᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱨ ᱡᱟᱦᱟᱸᱭ ᱢᱟᱹᱡᱷᱤ ᱵᱟᱵᱟ ᱢᱤᱫ ᱞᱮᱠᱟᱛᱮ ᱡᱟᱦᱟᱸᱭ ᱡᱟᱹᱛᱤ ᱥᱟᱶᱛᱟ ᱨᱮ ᱜᱚᱨᱚᱡᱽ ᱫᱩᱞᱟᱹᱲ ᱵᱟᱝ ᱛᱟᱦᱮᱱ ᱠᱟᱱᱟ, ᱩᱱᱤ ᱢᱟᱹᱡᱷᱤ ᱫᱚᱵᱚ ᱟᱣᱩᱴᱮ ᱢᱟ᱾ ᱟᱨ ᱡᱟᱦᱟᱸᱭ ᱢᱟᱹᱡᱷᱤᱭᱟᱜ ᱡᱟᱹᱛᱤ ᱥᱟᱶᱛᱟ ᱞᱟᱹᱜᱤᱫ ᱪᱮ ᱡᱟᱹᱛᱤ ᱨᱮ, ᱫᱷᱚᱨᱚᱢ ᱨᱮ ᱱᱚᱣᱟ ᱨᱮ ᱜᱚᱨᱚᱡᱽ ᱫᱩᱞᱟᱹᱲ ᱛᱟᱦᱮᱱᱟ, ᱚᱞ ᱯᱟᱲᱦᱟᱣ ᱦᱚᱲᱮ ᱛᱟᱦᱮᱱᱟ, ᱩᱱᱤ ᱜᱮᱵᱚ ᱢᱟᱹᱡᱷᱤᱭᱮᱭᱟ᱾ ᱟᱨ ᱦᱟᱺᱰᱤ, ᱡᱟᱦᱟᱸ ᱫᱚ ᱦᱟᱺᱰᱤ ᱠᱟᱨᱚᱱ ᱛᱮ ᱱᱚᱣᱟ ᱟᱵᱚᱣᱟᱜ ᱚᱲᱟᱜ ᱯᱚᱨᱤᱵᱟᱨ ᱠᱚ ᱡᱚᱛᱚ ᱚᱥᱟᱱᱛᱤᱜ ᱠᱟᱱ ᱜᱮᱭᱟ᱾ ᱟᱨ ᱚᱱᱟᱛᱮ ᱯᱚᱨᱤᱵᱟᱨ ᱪᱮ ᱯᱷᱮᱢᱤᱞᱤ ᱦᱚᱸ ᱚᱥᱟᱱᱛᱤᱜ ᱠᱟᱱ ᱜᱮᱭᱟ᱾ ᱚᱠᱚᱭ ᱮᱨᱟ ᱦᱚᱸ ᱵᱟᱭ ᱢᱮᱱᱟ ᱡᱮ ᱤᱧ ᱡᱟᱶᱟᱭ ᱫᱚ ᱵᱩᱞᱩᱜ ᱢᱟ ᱟᱨ ᱰᱟᱹᱝᱨᱤ ᱞᱮᱠᱟᱭ ᱫᱟᱞ ᱵᱟᱲᱟᱭᱤᱧ ᱢᱟ᱾ ᱟᱫᱚ ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ᱾ ᱟᱨ ᱱᱤᱛᱚᱝ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱟᱛ ᱨᱟᱡᱽ ᱥᱮ ᱯᱩᱨᱟᱹ ᱵᱤᱥᱥᱚ ᱪᱮ ᱵᱷᱟᱨᱚᱛ ᱨᱮ ᱱᱚᱣᱟ ᱦᱟᱺᱰᱤ ᱵᱚᱫᱚᱞ ᱛᱮ ᱵᱮᱨᱮᱞ ᱫᱟᱜ ᱛᱮ ᱠᱟᱹᱢᱤ ᱦᱚᱨᱟ ᱵᱟᱯᱞᱟ ᱢᱟᱲᱟᱝ ᱪᱷᱩᱛ ᱪᱷᱟᱹᱴᱭᱟᱹᱨ ᱮ ᱛᱚᱨᱟᱣᱮᱫᱼᱟ᱾ ᱟᱫᱚ ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ ᱟᱨ ᱟᱵᱚᱣᱟᱜ ᱚᱫᱷᱤᱠᱟᱨ ᱠᱚ ᱵᱟᱧᱪᱟᱜ ᱞᱟᱹᱜᱤᱫ ᱦᱟᱢᱮᱥᱟ ᱜᱚᱲᱚᱜ ᱢᱟ᱾ ᱥᱟᱱᱟᱢ ᱠᱚ ᱡᱚᱦᱟᱨ ᱱᱚᱣᱟ ᱯᱤᱛᱷᱚ ᱢᱟᱹᱡᱷᱤ ᱚᱯᱷᱤᱥᱤᱭᱟᱞ ᱪᱮᱱᱮᱞ ᱨᱮ᱾ ᱟᱫᱚ ᱛᱮᱦᱮᱧ ᱟᱯᱮ ᱠᱚ ᱛᱟᱞᱟᱨᱮ ᱡᱟᱦᱟᱸ ᱢᱤᱫᱴᱟᱝ ᱩᱲᱤᱥᱥᱟ ᱠᱷᱚᱱ ᱪᱟᱞᱟᱣ ᱟᱠᱟᱱᱮ, ᱡᱟᱦᱟᱸᱭ ᱫᱚ ᱜᱤᱛᱟ ᱦᱮᱢᱵᱨᱚᱢ ᱥᱮ ᱜᱤᱛᱟ ᱢᱩᱨᱢᱩ, ᱩᱱᱤ ᱡᱟᱦᱟᱸ ᱳᱭᱮᱥᱴ ᱵᱮᱝᱜᱚᱞ ᱨᱮᱭᱟᱜ ᱵᱟᱸᱠᱩᱲᱟ ᱨᱮ ᱯᱩᱞᱤᱥ ᱠᱚ ᱟᱨᱮᱥᱴ ᱠᱮᱫᱮᱭᱟ ᱦᱚᱞᱟ ᱟᱹᱭᱩᱵ ᱚᱠᱛᱚ ᱨᱮ᱾ ᱟᱫᱚ ᱱᱚᱣᱟ ᱨᱮᱭᱟᱜ ᱟᱯᱮᱭᱟᱜ ᱵᱮᱠᱜᱨᱟᱣᱩᱱᱰ ᱡᱮ ᱜᱤᱛᱟ ᱦᱮᱢᱵᱨᱚᱢ ᱫᱚ ᱛᱮᱦᱮᱧ ᱢᱟᱹᱡᱷᱤ ᱥᱚᱨᱠᱟᱨ ᱧᱩᱛᱩᱢ ᱛᱮ ᱪᱮᱫᱟᱜ ᱢᱤᱫᱴᱟᱝ ᱦᱚᱲᱮ ᱵᱤᱵᱷᱨᱟᱱᱛᱤᱭᱮᱫ ᱠᱚᱣᱟ, ᱟᱨ ᱚᱱᱟ ᱨᱮᱭᱟᱜ ᱯᱩᱨᱟᱹ ᱵᱮᱠᱜᱨᱟᱣᱩᱱᱰ ᱟᱯᱮ ᱠᱚ ᱛᱟᱞᱟᱨᱮ ᱛᱮᱦᱮᱧ ᱯᱩᱨᱟᱹ ᱰᱤᱴᱮᱞ ᱤᱧ ᱞᱟᱹᱭ ᱥᱚᱫᱚᱨᱮᱭᱟ᱾ ᱟᱫᱚ ᱱᱚᱣᱟ ᱵᱷᱤᱰᱤᱭᱳ ᱟᱯᱮ ᱵᱟᱝ ᱥᱠᱤᱯ ᱠᱟᱛᱮ ᱛᱟᱠᱤ ᱪᱮᱥᱴᱟᱭ ᱢᱟ ᱢᱩᱪᱟᱹᱫ ᱦᱟᱹᱵᱤᱡ ᱧᱮᱞ ᱞᱟᱹᱜᱤᱫ᱾ ᱟᱫᱚ ᱱᱚᱜᱼᱚ ᱱᱚᱣᱟ ᱡᱟᱦᱟᱸ ᱜᱤᱛᱟ ᱦᱮᱢᱵᱨᱚᱢ ᱥᱮ ᱢᱩᱨᱢᱩ, ᱱᱩᱭ ᱫᱚ ᱢᱟᱹᱡᱷᱤ ᱯᱟᱨᱜᱟᱱᱟ ᱢᱟᱦᱟᱞ ᱨᱤᱱᱤᱡ ᱢᱤᱫᱴᱟᱝ ᱵᱤ ᱴᱤᱢ ᱠᱟᱱᱟᱭ, ᱡᱟᱦᱟᱸ ᱫᱚ ᱢᱟᱹᱡᱷᱤ ᱥᱚᱨᱠᱟᱨ ᱧᱩᱛᱩᱢ ᱛᱮ ᱱᱩᱠᱩ ᱠᱚ ᱪᱟᱹᱞᱩᱭᱮᱫᱼᱟ᱾ ᱟᱫᱚ ᱚᱱᱟ ᱨᱮᱭᱟᱜ ᱯᱩᱨᱟᱹ ᱵᱮᱠᱜᱨᱟᱣᱩᱱᱰ ᱫᱚ ᱚᱱᱟ ᱵᱟᱸᱠᱩᱲᱟ ᱮᱨᱤᱭᱟ ᱥᱮ ᱵᱟᱸᱠᱩᱲᱟ ᱛᱷᱟᱱᱟ, ᱡᱟᱦᱟᱸ ᱳᱭᱮᱥᱴ ᱵᱮᱝᱜᱚᱞ, ᱛᱚ ᱚᱱᱟ ᱮᱨᱤᱭᱟ ᱨᱮᱱ ᱯᱟᱵᱽᱞᱤᱠ ᱠᱚ ᱠᱚ ᱞᱟᱹᱭᱮᱫᱼᱟ ᱡᱮ ᱵᱟᱫᱚᱞ ᱠᱤᱥᱠᱩ ᱨᱮᱱ ᱡᱟᱦᱟᱸ ᱴᱤᱢ, ᱩᱱᱠᱩ ᱜᱮ ᱱᱤᱛᱚᱝ ᱢᱟᱹᱡᱷᱤ ᱥᱚᱨᱠᱟᱨ ᱧᱩᱛᱩᱢ ᱛᱮ ᱦᱚᱲ ᱠᱚ ᱵᱤᱵᱷᱨᱟᱱᱛᱤᱭᱮᱫ ᱠᱚᱣᱟ᱾ ᱟᱨ ᱱᱚᱣᱟ ᱫᱚ ᱱᱚᱝᱠᱟᱜ ᱠᱟᱱᱟ ᱡᱮ ᱢᱟᱹᱡᱷᱤ ᱯᱟᱨᱜᱟᱱᱟ ᱢᱟᱦᱟᱞ ᱪᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱ ᱫᱚ ᱥᱮᱱᱴᱨᱟᱞ ᱞᱤᱰᱟᱨ ᱵᱟᱹᱱᱩᱜ ᱠᱚᱣᱟ᱾ ᱟᱨ ᱱᱩᱠᱩ ᱟᱠᱚ ᱟᱠᱚ ᱛᱟᱞᱟ ᱨᱮᱦᱚᱸ ᱴᱷᱤᱠᱟᱹᱱᱟ ᱜᱮ ᱵᱟᱹᱱᱩᱜ ᱟᱹᱱᱤᱡ᱾ ᱱᱩᱠᱩ ᱜᱮ ᱟᱠᱚ ᱢᱤᱫᱴᱟᱝ ᱦᱩᱭᱩᱜ ᱠᱟᱱᱟ ᱵᱮᱡᱩ ᱢᱩᱨᱢᱩ, ᱟᱨ ᱢᱤᱫᱴᱟᱝ ᱦᱩᱭᱩᱜ ᱠᱟᱱᱟ ᱫᱩᱨᱜᱟ ᱢᱩᱨᱢᱩ, ᱟᱨ ᱢᱤᱫᱴᱟᱝ ᱫᱚ ᱵᱟᱫᱚᱞ ᱠᱤᱥᱠᱩ᱾ ᱢᱮᱱᱠᱷᱟᱱ ᱱᱩᱠᱩ ᱢᱟᱹᱡᱷᱤ ᱯᱟᱨᱜᱟᱱᱟ ᱢᱟᱦᱟᱞ ᱨᱤᱱ ᱜᱮ ᱟᱠᱚ ᱟᱠᱚ ᱛᱟᱞᱟ ᱨᱮ ᱯᱚᱴᱟᱣ ᱵᱟᱹᱱᱩᱜ ᱠᱟᱨᱚᱱ ᱛᱮ ᱱᱩᱠᱩ ᱠᱚ ᱪᱷᱤᱱ ᱪᱷᱚᱛᱚᱨ ᱮᱱᱟ, ᱵᱟᱝᱢᱟ ᱦᱟᱹᱴᱤᱧ ᱮᱱᱟ ᱠᱚ᱾ ᱤᱱᱟᱹᱠᱷᱟᱱ ᱱᱚᱰᱮ ᱵᱟᱫᱚᱞ ᱠᱤᱥᱠᱩ ᱟᱡ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱡᱩᱫᱤ ᱢᱮᱱᱮᱜᱼᱟᱭ, ᱟᱨ ᱦᱟᱱᱛᱮ ᱫᱩᱨᱜᱟ ᱢᱩᱨᱢᱩᱭ ᱢᱮᱱᱮᱜᱼᱟ, ᱟᱨ ᱱᱟᱛᱮ ᱵᱟᱹᱡᱩ ᱢᱩᱨᱢᱩ, ᱤᱱᱟᱹᱠᱷᱟᱱ ᱱᱩᱠᱩ ᱛᱟᱞᱟ ᱨᱮᱭᱟᱜ ᱡᱟᱦᱟᱸ ᱟᱠᱚᱣᱟᱜ ᱢᱤᱫᱴᱟᱝ ᱥᱟᱹᱜᱟᱹᱭ ᱛᱟᱦᱮᱸ ᱞᱮᱱᱟ, ᱱᱩᱠᱩᱣᱟᱜ ᱯᱩᱨᱟᱹ ᱟᱞᱟᱜᱽ ᱮᱱᱟ᱾ ᱟᱫᱚ ᱤᱱᱟᱹᱠᱷᱟᱱ ᱱᱩᱭ ᱵᱟᱫᱚᱞ ᱠᱤᱥᱠᱩ ᱫᱚ ᱢᱟᱹᱡᱷᱤ ᱥᱚᱨᱠᱟᱨ ᱧᱩᱛᱩᱢ ᱛᱮ ᱢᱤᱫᱴᱟᱝ ᱥᱚᱝᱜᱚᱴᱷᱚᱱ ᱥᱟᱞᱟᱜ ᱮ ᱡᱩᱲᱟᱹᱣ ᱮᱱᱟ᱾ ᱟᱨ ᱚᱸᱰᱮ ᱫᱚ ᱱᱩᱭ ᱜᱤᱛᱟ ᱦᱮᱢᱵᱨᱚᱢ, ᱱᱩᱭ ᱚᱱᱟ ᱥᱟᱶᱛᱮ ᱡᱩᱲᱟᱹᱣ ᱮᱱᱟᱭ᱾ ᱟᱨ ᱱᱩᱠᱩ ᱫᱚ ᱱᱚᱣᱟ ᱜᱮᱠᱚ ᱢᱮᱱᱮᱜᱼᱟ ᱠᱤ ᱟᱵᱚ ᱫᱚ ᱵᱷᱟᱨᱚᱛ ᱨᱮᱱ ᱮᱛᱚᱦᱚᱵ ᱦᱚᱲ ᱠᱟᱱᱟ ᱵᱚᱱ, ᱟᱨ ᱟᱵᱚᱣᱟᱜ ᱫᱚ ᱟᱭᱰᱮᱱᱴᱤᱴᱤ ᱠᱟᱨᱰ ᱥᱮ ᱪᱮᱫ ᱱᱚᱣᱟ ᱱᱟᱜᱚᱨᱤᱠᱚᱛᱟ ᱫᱚ ᱵᱟᱝ ᱛᱟᱦᱮᱱ ᱫᱚᱨᱠᱟᱨ᱾ ᱟᱨ ᱱᱩᱠᱩ ᱜᱮ ᱢᱮᱱᱮᱜᱼᱟ ᱠᱚ ᱟᱵᱚ ᱫᱚ ᱦᱟᱭ ᱠᱳᱨᱴ ᱥᱮ ᱥᱩᱯᱨᱤᱢ ᱠᱳᱨᱴ ᱦᱚᱸ ᱟᱵᱚ ᱫᱚ ᱵᱟᱵᱚ ᱢᱟᱱᱟᱣ ᱵᱟᱛᱟᱣᱟ, ᱜᱨᱟᱢ ᱥᱚᱵᱷᱟ ᱠᱚ ᱠᱷᱚᱱ ᱦᱚᱸ ᱟᱵᱚᱣᱟᱜ ᱫᱚ ᱚᱫᱷᱤᱠᱟᱨ ᱠᱚ ᱡᱚᱛᱚ ᱢᱟᱨᱟᱝ ᱜᱮᱭᱟ, ᱱᱚᱝᱠᱟ ᱠᱚ ᱞᱟᱹᱭ ᱟᱹᱪᱩᱨᱮᱜᱼᱟ᱾ ᱢᱟᱱᱮ ᱡᱟᱦᱟᱸᱛᱮ ᱥᱚᱝᱵᱤᱫᱷᱟᱱ ᱟᱹᱭᱤᱱ ᱠᱨᱤᱭᱟᱠᱟᱞᱟᱯ ᱵᱤᱨᱳᱫᱷᱤ ᱞᱮᱠᱟᱱ ᱠᱟᱛᱷᱟ ᱦᱚᱸ ᱦᱚᱲ ᱠᱚ ᱞᱟᱹᱭ ᱟᱠᱚ ᱠᱟᱱᱟ, ᱟᱫᱷᱟᱨ ᱠᱟᱨᱰ ᱠᱚ ᱜᱤᱰᱤ ᱠᱟᱜᱼᱟ ᱟᱨ ᱵᱷᱳᱴᱟᱨ ᱠᱟᱨᱰ ᱠᱚ᱾ ᱟᱫᱚ ᱜᱤᱛᱟ ᱦᱮᱢᱵᱨᱚᱢ ᱱᱚᱣᱟᱜᱤᱧ ᱢᱮᱛᱟᱭᱟ ᱠᱤ ᱟᱵᱚ ᱛᱮᱦᱮᱧ ᱟᱹᱰᱤᱜᱟᱱ ᱜᱟᱶᱛᱟ ᱢᱮᱱᱟᱜᱼᱟ, ᱢᱮᱱᱠᱷᱟᱱ ᱜᱟᱶᱛᱟ ᱛᱟᱞᱟᱨᱮ ᱱᱩᱠᱩ ᱢᱟᱹᱡᱷᱤ ᱯᱟᱨᱜᱟᱱᱟ ᱢᱟᱦᱟᱞ ᱡᱟᱦᱟᱸ ᱢᱮᱱᱟᱜ ᱠᱚᱣᱟ, ᱱᱩᱠᱩ ᱢᱟ ᱟᱠᱚ ᱛᱟᱞᱟᱨᱮ ᱴᱷᱤᱠᱟᱹᱱᱟ ᱵᱟᱹᱱᱩᱜ ᱟᱹᱱᱤᱡ᱾ ᱢᱮᱱᱠᱷᱟᱱ ᱱᱤᱛᱚᱝ ᱟᱠᱚᱣᱟᱜ ᱠᱨᱮᱰᱤᱴ ᱵᱟᱲᱦᱟᱣ ᱞᱟᱹᱜᱤᱫ ᱛᱮ ᱦᱟᱱᱟ ᱱᱟᱣᱟ ᱥᱚᱝᱜᱚᱴᱷᱚᱱ ᱧᱩᱛᱩᱢ ᱛᱮ ᱱᱩᱠᱩ ᱦᱚᱲ ᱠᱚ ᱵᱤᱵᱷᱨᱟᱱᱛᱤᱭᱮᱫ ᱠᱚᱣᱟ᱾ ᱟᱨ ᱱᱩᱠᱩ ᱜᱮ ᱱᱚᱣᱟ ᱠᱚ ᱢᱮᱱᱮᱜᱼᱟ ᱠᱤ ᱟᱫᱷᱟᱨ ᱠᱟᱨᱰ ᱪᱮ ᱨᱮᱥᱚᱱ ᱠᱟᱨᱰ ᱠᱚ ᱱᱚᱣᱟ ᱠᱚᱫᱚ ᱵᱚ ᱡᱚᱢᱟᱭᱟ᱾ ᱟᱫᱚ ᱤᱧ ᱱᱚᱣᱟ ᱜᱤᱧ ᱢᱮᱱᱮᱜᱼᱟ, ᱟᱨ ᱵᱷᱟᱨᱚᱛ ᱫᱤᱥᱚᱢ ᱨᱮ ᱟᱢ ᱡᱩᱫᱤ ᱢᱮᱱᱟᱢᱟ, ᱤᱱᱟᱹ ᱠᱷᱟᱱ ᱱᱚᱣᱟ ᱟᱫᱷᱟᱨ ᱠᱟᱨᱰ ᱫᱚ ᱢᱤᱫᱴᱟᱝ ᱟᱭᱰᱮᱱᱴᱤᱴᱤ ᱠᱟᱱᱟ, ᱱᱟᱜᱚᱨᱤᱠᱛᱟ ᱫᱚ ᱵᱟᱝ ᱠᱟᱱᱟ᱾ ᱡᱮ ᱟᱢ ᱛᱮᱦᱮᱧ ᱟᱢᱮᱨᱤᱠᱟᱢ ᱪᱟᱞᱟᱜᱼᱟ, ᱟᱢ ᱛᱮᱦᱮᱧ ᱡᱩᱫᱤ ᱮᱴᱟᱜ ᱵᱟᱦᱨᱮ ᱠᱟᱱᱴᱨᱤᱢ ᱪᱟᱞᱟᱜᱼᱟ, ᱤᱱᱟᱹ ᱠᱷᱟᱱ ᱟᱢ ᱦᱚᱲ ᱪᱮᱫ ᱞᱮᱠᱟ ᱨᱮᱠᱚ ᱴᱷᱤᱠᱟᱹ ᱢᱮᱭᱟ? ᱛᱚ ᱚᱱᱟ ᱨᱮᱭᱟᱜ ᱠᱟᱱᱟ ᱱᱚᱣᱟ ᱡᱟᱦᱟᱸ ᱱᱟᱜᱚᱨᱤᱠᱛᱟ ᱫᱚ᱾ ᱢᱮᱱᱠᱷᱟᱱ ᱱᱩᱠᱩ ᱦᱚᱲ ᱮᱴᱟᱜ ᱞᱮᱠᱟ ᱵᱩᱡᱷᱟᱹᱣ ᱠᱟᱠᱚ ᱠᱟᱱᱟ ᱠᱚ, ᱡᱟᱦᱟᱸ ᱫᱚ ᱠᱨᱤᱥᱱᱟ ᱦᱟᱸᱥᱫᱟᱜ ᱛᱮᱠᱚ ᱡᱟᱦᱟᱸ ᱯᱚᱛᱷᱚᱞᱜᱚᱲᱤ ᱟᱱᱫᱳᱞᱚᱱ ᱠᱚ ᱪᱟᱹᱞᱩᱭᱮᱫ ᱛᱟᱦᱮᱸᱫ, ᱩᱱᱠᱩ ᱟᱹᱰᱤᱜᱟᱱ ᱡᱮᱞ ᱠᱚ ᱪᱟᱞᱟᱣᱮᱱᱟ, ᱟᱫ ᱪᱟᱵᱟᱭᱮᱱᱟ ᱠᱚ᱾ ᱯᱚᱛᱷᱚᱞᱜᱚᱲᱤ ᱦᱚᱸ ᱫᱷᱤᱨᱤ ᱠᱚ ᱵᱤᱫ ᱛᱟᱦᱮᱱ, ᱟᱵᱚ ᱫᱚ ᱟᱵᱚᱣᱟᱜ ᱨᱟᱡᱽ ᱨᱮ ᱟᱵᱚ ᱡᱚᱛᱚ ᱨᱚᱠᱚᱢ᱾ ᱢᱮᱱᱠᱷᱟᱱ ᱟᱢ ᱱᱤᱛᱚᱝᱟᱜ ᱚᱠᱛᱚ ᱨᱮ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ ᱟᱨ ᱵᱷᱳᱴ ᱛᱮ ᱪᱟᱞᱟᱜ ᱠᱟᱱᱟ᱾ ᱟᱢ ᱚᱸᱰᱮ ᱫᱚᱢ ᱢᱮᱱᱟ ᱡᱮ ᱵᱟᱝᱟ, ᱥᱟᱹᱫᱷᱤᱱ ᱵᱷᱟᱨᱚᱛ ᱨᱮ ᱦᱟᱱᱛᱮᱱᱟᱜ ᱠᱟᱛᱷᱟᱢ ᱜᱟᱞᱢᱟᱨᱟᱣ ᱠᱷᱟᱱ ᱚᱱᱟ ᱫᱚ ᱵᱟᱝ ᱜᱟᱱᱚᱜᱼᱟ᱾ ᱟᱫᱚ ᱚᱱᱟ ᱞᱮᱠᱟᱛᱮ ᱱᱩᱠᱩ ᱢᱟᱹᱡᱷᱤ ᱯᱟᱨᱜᱟᱱᱟ ᱢᱟᱦᱟᱞ ᱨᱤᱱ ᱜᱮ ᱯᱟᱨᱚᱢᱯᱟᱨᱤᱠ ᱜᱨᱟᱢ ᱥᱚᱵᱷᱟ ᱧᱩᱛᱩᱢ ᱛᱮ ᱦᱚᱲ, ᱯᱤᱲ ᱯᱟᱨᱜᱟᱱᱟ, ᱜᱷᱟᱴ ᱯᱟᱨᱜᱟᱱᱟ, ᱱᱩᱠᱩ ᱠᱚ ᱯᱩᱨᱟᱹ ᱵᱷᱩᱣᱟᱹ ᱵᱩᱞᱟᱹᱣ ᱠᱟᱛᱮ ᱠᱚ ᱫᱚᱦᱚᱭᱮᱫ ᱠᱚᱣᱟ᱾ ᱟᱨ ᱱᱚᱜᱼᱚᱭ ᱱᱚᱣᱟ ᱡᱟᱦᱟᱸ ᱢᱟᱹᱡᱷᱤ ᱥᱚᱨᱠᱟᱨ ᱨᱮᱭᱟᱜ ᱢᱤᱫᱴᱟᱝ, ᱚᱱᱟ ᱟᱯᱮ ᱯᱮ ᱧᱮᱞ ᱟᱠᱟᱫ ᱜᱮᱭᱟ ᱠᱤ, ᱚᱱᱟ ᱡᱟᱦᱟᱸ ᱠᱚ ᱨᱤᱥᱤᱵᱷ ᱠᱚ ᱠᱚᱴᱟᱭᱮᱫᱼᱟ, ᱛᱚ ᱚᱸᱰᱮ ᱫᱚ ᱩᱱᱤ ᱥᱤᱵ ᱵᱚᱸᱜᱟ ᱦᱟᱜ ᱯᱷᱳᱴᱳ ᱞᱟᱜᱟᱣ ᱠᱚᱜ ᱠᱟᱱᱟ᱾ ᱥᱤᱵ ᱵᱚᱸᱜᱟ ᱦᱟᱜ ᱯᱷᱳᱴᱳ ᱞᱟᱜᱟᱣ ᱠᱚᱜ ᱠᱟᱱᱟ, ᱡᱟᱦᱟᱸ ᱫᱚ ᱦᱤᱱᱫᱩ ᱠᱚᱣᱟᱜ ᱦᱚᱸ ᱢᱤᱫᱴᱟᱝ ᱫᱤᱜᱽᱫᱚᱨᱥᱚᱱ ᱞᱮᱠᱟ ᱧᱮᱞ ᱧᱟᱢᱚᱜ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱱᱩᱠᱩ ᱦᱚᱲ, ᱢᱟᱱᱮ, ᱟᱨ ᱦᱚᱲ 3000, 4000 ᱚᱱᱠᱟ ᱯᱩᱭᱥᱟᱹ ᱠᱚᱭ ᱠᱟᱛᱮ ᱠᱚ ᱢᱮᱛᱟᱣ ᱠᱟᱱᱟ, ᱵᱟᱝᱜᱮ, ᱟᱵᱚ ᱫᱚ ᱦᱟᱭ ᱠᱳᱨᱴ ᱪᱮ ᱥᱩᱯᱨᱤᱢ ᱠᱳᱨᱴ ᱠᱷᱚᱱ ᱦᱚᱸ ᱟᱵᱚ ᱫᱚ ᱢᱟᱨᱟᱝ ᱜᱮᱭᱟ, ᱟᱨ ᱟᱵᱚ ᱫᱚ ᱪᱤᱞᱤ ᱦᱚᱸ ᱛᱷᱟᱱᱟ ᱯᱩᱞᱤᱥ ᱵᱟᱠᱚ ᱟᱨᱮᱥᱴ ᱫᱟᱲᱮᱭᱟᱵᱚᱱᱟ᱾ ᱟᱫᱚ ᱱᱚᱣᱟ ᱜᱤᱧ ᱢᱮᱱᱮᱫᱼᱟ, ᱟᱨ ᱜᱤᱛᱟ ᱦᱮᱢᱵᱨᱚᱢ ᱥᱮ ᱢᱩᱨᱢᱩ, ᱱᱩᱭ ᱫᱚ ᱯᱩᱞᱤᱥ ᱪᱮᱫᱟᱜ ᱠᱚ ᱟᱨᱮᱥᱴ ᱠᱮᱫᱮᱭᱟ? ᱵᱟᱝ ᱠᱚ ᱟᱨᱮᱥᱴ ᱨᱮ ᱠᱟᱛᱷᱟ ᱦᱩᱱᱟᱹᱝ᱾ ᱟᱨ ᱛᱮᱦᱮᱧ ᱡᱮ ᱩᱱᱤ ᱡᱮᱞ ᱠᱷᱚᱱᱟᱜ ᱵᱮᱞ ᱮ ᱚᱰᱚᱠ ᱨᱮᱭᱟᱜ ᱚᱱᱟᱭ ᱪᱮᱥᱴᱟᱭᱟ, ᱤᱱᱟᱹ ᱠᱷᱟᱱ ᱚᱸᱰᱮ ᱟᱫᱷᱟᱨ ᱠᱟᱨᱰ, ᱵᱷᱳᱴᱟᱨ ᱠᱟᱨᱰ ᱠᱚᱫᱚᱭ ᱥᱳᱭᱮᱜᱼᱟ ᱥᱮ ᱵᱟᱝ ᱜᱮ? ᱛᱟᱨ ᱢᱟᱱᱮ ᱱᱚᱰᱮ ᱧᱮᱞ ᱯᱮ, ᱢᱤᱫ ᱦᱚᱲᱮ ᱡᱮᱞ ᱞᱮᱱᱠᱷᱟᱱ ᱫᱚ ᱟᱫᱷᱟᱨ ᱠᱟᱨᱰ, ᱵᱷᱳᱴᱟᱨ ᱠᱟᱨᱰ ᱱᱚᱣᱟ ᱠᱚᱫᱚ ᱥᱳ ᱯᱟᱲᱟᱜᱼᱟ, ᱛᱚᱵᱮ ᱟᱱᱟᱜ ᱢᱤᱫ ᱦᱚᱲ ᱟᱡᱟᱜ ᱫᱚᱯᱷᱟ ᱦᱤᱥᱟᱹᱵ ᱛᱮ ᱛᱤᱱᱟᱹᱜ ᱫᱤᱱ ᱟᱡ ᱥᱟᱡᱟ ᱧᱟᱢ ᱠᱟᱛᱷᱟᱭ ᱧᱟᱢᱟ ᱟᱨ ᱚᱱᱟ ᱯᱚᱨᱮ ᱚᱰᱚᱠ ᱦᱚᱸ ᱫᱟᱲᱮᱭᱟᱜᱼᱟᱭ᱾ ᱚᱱᱟ ᱫᱚ ᱫᱚᱯᱷᱟ ᱨᱮ ᱪᱮᱛᱟᱱ ᱨᱮᱜᱮ ᱰᱤᱯᱮᱱᱰ ᱮᱜᱼᱟᱭ᱾ ᱢᱮᱱᱠᱷᱟᱱ ᱱᱩᱠᱩ ᱦᱚᱲ ᱡᱮ ᱱᱤᱨᱤᱦᱚ ᱦᱚᱲ ᱡᱟᱦᱟᱸ ᱞᱮᱠᱟ ᱞᱟᱦᱟ ᱠᱨᱤᱥᱱᱟ ᱦᱟᱸᱥᱫᱟ, ᱱᱩᱭ ᱦᱚᱸᱭ ᱢᱮᱱ ᱛᱟᱦᱮᱱ ᱠᱤ ᱟᱵᱚ ᱫᱚ ᱟᱫᱷᱟᱨ ᱠᱟᱨᱰ, ᱵᱷᱳᱴᱟᱨ ᱠᱟᱨᱰ ᱠᱚ ᱜᱤᱰᱤ ᱢᱟ, ᱨᱮᱥᱚᱱ ᱠᱟᱨᱰ ᱠᱚ ᱜᱤᱰᱤ ᱠᱟᱜ ᱢᱟ, ᱟᱨ ᱵᱟᱠᱷᱟᱱ ᱥᱚᱨᱠᱟᱨ ᱴᱷᱮᱱ ᱵᱟᱯᱚᱥ ᱠᱟᱜ ᱢᱟ᱾ ᱟᱫᱚ ᱟᱨ ᱠᱚ ᱢᱮᱱ ᱛᱟᱦᱮᱱ ᱠᱤ ᱟᱵᱚ ᱫᱚ ᱢᱟᱱᱮ ᱡᱚᱛᱚᱣᱟᱜ ᱡᱟᱭᱜᱟ ᱨᱮᱜᱮ ᱯᱷᱨᱤ, ᱪᱟᱦᱮ ᱟᱵᱚ ᱴᱨᱮᱱ ᱜᱟᱹᱰᱤ ᱨᱮᱵᱚ ᱫᱮᱡᱚᱜ ᱨᱮᱦᱚᱸ ᱜᱮ ᱯᱷᱨᱤ, ᱟᱨ ᱵᱚᱥ ᱜᱟᱹᱰᱤ ᱨᱮᱵᱚ ᱪᱟᱞᱟᱜ ᱨᱮᱦᱚᱸ ᱯᱷᱨᱤ, ᱟᱨ ᱟᱵᱚ ᱫᱚ ᱚᱠᱚᱭ ᱦᱚᱸ ᱯᱩᱭᱥᱟᱹ ᱵᱟᱠᱚ ᱠᱚᱭ ᱵᱚᱱᱟ᱾ ᱟᱵᱚ ᱞᱟᱹᱜᱤᱫ ᱛᱮᱫᱚ ᱚᱞ ᱳᱵᱷᱟᱨ ᱤᱱᱰᱤᱭᱟ ᱪᱮ ᱯᱩᱨᱟᱹ ᱫᱷᱟᱹᱨᱛᱤ ᱨᱮ ᱟᱵᱚ ᱞᱟᱹᱜᱤᱫ ᱫᱚ ᱯᱷᱨᱤ ᱜᱮᱭᱟ᱾ ᱟᱫᱚ ᱢᱤᱫᱴᱟᱝ ᱵᱚᱥ ᱫᱚ ᱢᱤᱫᱴᱟᱝ ᱯᱨᱟᱭᱵᱷᱮᱴ ᱠᱟᱱᱟ, ᱟᱫᱚ ᱚᱸᱰᱮ ᱫᱚ ᱚᱠᱚᱭ ᱟᱢᱮ ᱫᱮᱡ ᱢᱮᱭᱟ ᱯᱷᱨᱤ ᱛᱮ? ᱟᱫᱚ ᱨᱮᱥᱚᱱ ᱠᱟᱨᱰᱮᱢ ᱧᱟᱢᱮᱜᱼᱟ, ᱵᱷᱳᱴᱮᱢ ᱮᱢᱮᱫ ᱠᱟᱨᱚᱱ ᱛᱮ ᱨᱮᱥᱚᱱ ᱠᱟᱨᱰᱮᱢ ᱧᱟᱢᱮᱜᱼᱟ ᱥᱚᱨᱠᱟᱨ ᱯᱟᱦᱴᱟ ᱥᱮᱫ ᱠᱷᱚᱱᱟᱜ, ᱟᱫᱚ ᱦᱩᱱᱟᱹᱝ ᱵᱟᱠᱷᱟᱱ ᱵᱟᱢ ᱧᱟᱢ ᱠᱮᱭᱟ᱾ ᱛᱚ ᱤᱱᱟᱹ ᱠᱷᱟᱱ ᱡᱩᱫᱤ ᱟᱢ ᱚᱱᱟᱢ ᱫᱟᱠᱷᱚᱞ ᱠᱷᱟᱱ, ᱤᱱᱟᱹ ᱠᱷᱟᱱ ᱟᱹᱥᱩᱞᱚᱜ ᱟᱢ ᱪᱮᱫ ᱞᱮᱠᱟᱨᱮ? ᱟᱨ ᱚᱱᱟ ᱡᱟᱦᱟᱸ ᱪᱟᱣᱞᱮ ᱠᱚᱢ ᱧᱟᱢᱮᱜᱼᱟ, ᱯᱚᱧᱪᱟᱭᱮᱛ ᱥᱛᱚᱨᱤᱭᱚ ᱥᱮᱫ ᱛᱮ ᱡᱟᱦᱟᱸ ᱛᱤᱱᱟᱹᱜ ᱥᱩᱵᱤᱫᱷᱟᱢ ᱧᱟᱢᱮᱜᱼᱟ, ᱤᱱᱟᱹ ᱠᱷᱟᱱ ᱥᱠᱩᱞ ᱠᱚᱞᱮᱡᱽ ᱠᱚ ᱡᱟᱦᱟᱸ ᱢᱮᱱᱟᱜᱼᱟ, ᱚᱱᱟ ᱢᱟ ᱥᱚᱨᱠᱟᱨᱮ ᱪᱟᱹᱞᱩᱭᱮᱜᱼᱟ᱾ ᱤᱱᱟᱹ ᱠᱷᱟᱱ ᱚᱸᱰᱮ ᱦᱚᱸ ᱛᱚ ᱵᱟᱝ ᱚᱞᱚᱜ ᱠᱟᱛᱷᱟ᱾ ᱟᱨ ᱡᱟᱦᱟᱸ ᱴᱨᱮᱱ ᱠᱚᱨᱮ ᱦᱩᱱᱟᱹᱝ, ᱡᱟᱦᱟᱸ ᱴᱨᱮᱱ ᱠᱚ ᱥᱮ ᱛᱮ ᱦᱤᱡᱩᱜ ᱥᱮᱱᱚᱜ ᱨᱮᱭᱟᱜ ᱠᱟᱛᱷᱟ, ᱚᱸᱰᱮ ᱦᱚᱸ ᱯᱷᱨᱤ ᱛᱮ ᱚᱱᱟ ᱠᱟᱨᱰ ᱫᱮᱠᱷᱟᱣ ᱞᱮᱠᱷᱟᱱ᱾ ᱟᱫᱚ ᱚᱱᱟ ᱠᱟᱨᱰ ᱫᱚ ᱚᱠᱟ ᱯᱟᱨᱞᱤᱭᱟᱢᱮᱱᱴ ᱪᱮ ᱚᱠᱟ ᱤᱭᱟᱹ ᱨᱮ, ᱟᱥᱮᱢᱵᱞᱤ ᱨᱮ ᱱᱚᱣᱟ ᱯᱟᱥ ᱟᱠᱟᱱᱟ ᱡᱮ ᱯᱩᱨᱟᱹ ᱚᱞ ᱳᱵᱷᱟᱨ ᱤᱱᱰᱤᱭᱟ ᱨᱮ ᱟᱢ ᱴᱨᱮᱱ ᱛᱮᱢ ᱪᱟᱞᱟᱜ ᱨᱮᱦᱚᱸ ᱜᱮ ᱯᱷᱨᱤ ᱜᱮ? ᱟᱫᱚ ᱱᱚᱣᱟ ᱫᱚ ᱵᱮᱠᱩᱵ ᱠᱟᱛᱷᱟ ᱠᱟᱱᱟ, ᱵᱚᱠᱟ ᱦᱚᱲ ᱠᱚᱣᱟᱜ ᱠᱟᱛᱷᱟ ᱠᱟᱱᱟ᱾ ᱟᱫᱚ ᱱᱩᱠᱩ ᱚᱞ ᱯᱟᱲᱦᱟᱣ ᱦᱚᱲ ᱦᱚᱸ ᱢᱟᱱᱮ ᱦᱚᱲ ᱵᱤᱵᱷᱨᱟᱱᱛᱤ ᱨᱮ ᱢᱟᱱᱮ ᱥᱟᱸᱜᱮ ᱢᱮᱱᱟᱜ ᱠᱚᱣᱟ᱾ ᱟᱫᱚ ᱟᱯᱮ ᱥᱩᱫᱷᱟᱹᱨᱚᱜ ᱢᱟ᱾ ᱟᱹᱰᱤ ᱞᱮᱠᱟᱱ ᱜᱟᱶᱛᱟ ᱢᱮᱱᱟᱜᱼᱟ ᱵᱷᱟᱨᱚᱛ ᱫᱤᱥᱚᱢ ᱨᱮ, ᱡᱟᱦᱟᱸᱭ ᱥᱚᱝᱵᱤᱫᱷᱟᱱ, ᱟᱭᱤᱱ ᱠᱟᱹᱱᱩᱱ ᱟᱨ ᱢᱟᱱᱚᱵ ᱚᱫᱷᱤᱠᱟᱨ ᱢᱟᱱᱟᱣ ᱵᱟᱛᱟᱣ ᱠᱟᱛᱮ ᱵᱟᱭ ᱪᱟᱞᱟᱜᱼᱟ, ᱤᱱᱟᱹ ᱠᱷᱟᱱ ᱫᱚ ᱩᱱᱤ ᱫᱚ ᱡᱮᱞ ᱫᱚᱭ ᱧᱟᱢ ᱜᱮᱭᱟ ᱟᱨ ᱩᱱᱤ ᱫᱚ ᱥᱟᱡᱟᱭ ᱧᱟᱢ ᱜᱮᱭᱟ᱾ ᱟᱨ ᱚᱱᱟ ᱞᱮᱠᱟᱛᱮ ᱛᱮᱦᱮᱧ ᱱᱤᱛᱚᱝᱟᱜ ᱚᱠᱛᱚ ᱨᱮ ᱱᱩᱠᱩ ᱥᱟᱸᱜᱮ ᱦᱚᱲ ᱡᱮ ᱢᱟᱹᱡᱷᱤ ᱯᱟᱨᱜᱟᱱᱟ ᱢᱟᱦᱟᱞ ᱨᱮᱱ ᱦᱟᱱᱟ ᱱᱟᱣᱟ ᱧᱩᱛᱩᱢ ᱛᱮᱠᱚ ᱨᱚᱲᱮᱜᱼᱟ, ᱱᱟ ᱟᱠᱚ ᱫᱷᱚᱨᱚᱢ ᱨᱮᱭᱟᱜ ᱠᱟᱛᱷᱟ ᱠᱚ ᱢᱮᱱᱮᱜᱼᱟ, ᱱᱟ ᱵᱷᱟᱥᱟ ᱨᱮᱭᱟᱜ ᱠᱟᱛᱷᱟ ᱠᱚ ᱢᱮᱱᱮᱜᱼᱟ, ᱱᱟ CNT SPT ᱠᱟᱹᱱᱩᱱ ᱱᱚᱣᱟ ᱠᱮᱴᱮᱡ ᱞᱟᱹᱜᱩᱜ ᱢᱟ ᱡᱷᱟᱲᱠᱷᱚᱸᱰ ᱨᱮ, ᱤᱱᱟᱹᱠᱷᱟᱱ ᱯᱩᱨᱟᱹ ᱵᱷᱟᱨᱚᱛ ᱡᱮ ᱵᱤᱥᱥᱚ ᱨᱮᱱ ᱟᱵᱚ ᱟᱹᱫᱤᱵᱟᱹᱥᱤ ᱠᱚᱣᱟᱜ ᱚᱛ ᱦᱟᱥᱟ ᱡᱟᱭᱜᱟ ᱢᱟᱱᱮ ᱯᱩᱸᱡᱤᱯᱚᱛᱤ ᱠᱚ ᱵᱟᱠᱚ ᱨᱮᱡ ᱫᱟᱲᱮᱭᱟᱵᱚᱱᱟ, ᱪᱷᱮᱲᱠᱷᱟᱱᱤ ᱵᱟᱝ ᱦᱩᱭᱩᱜᱼᱟ᱾ ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜᱼᱟ, ᱛᱚᱵᱮ ᱮᱱᱟᱝ ᱵᱷᱟᱨᱚᱛ ᱨᱤᱱ ᱪᱮ ᱯᱩᱨᱟᱹ ᱵᱤᱥᱥᱚ ᱨᱤᱱ ᱟᱹᱫᱤᱵᱟᱹᱥᱤ ᱪᱮ ᱥᱟᱱᱛᱟᱞ ᱠᱚ ᱵᱟᱧᱪᱟᱜᱼᱟ ᱟᱠᱚᱣᱟᱜ ᱵᱷᱟᱥᱟ ᱟᱫᱷᱟᱨ ᱛᱮ᱾ ᱟᱨ ᱱᱚᱣᱟ ᱛᱟᱞᱟ ᱛᱮᱜᱮ ᱟᱯᱮ ᱞᱟᱹᱭ ᱢᱤᱫᱴᱟᱝ ᱞᱟᱹᱭ ᱡᱩᱴᱤᱡ ᱟᱯᱮ ᱠᱟᱱᱟ, ᱡᱟᱦᱟᱸ ᱫᱚ ᱥᱩᱨᱮᱥ ᱢᱩᱨᱢᱩ ᱡᱟᱢᱛᱟᱲᱟ ᱨᱤᱱᱤᱡ ᱠᱟᱱᱟᱭ, ᱡᱟᱦᱟᱸ ᱫᱚ ᱟᱹᱫᱤᱵᱟᱹᱥᱤ ᱥᱚᱢᱟᱡᱽ ᱛᱮᱦᱮᱧ ᱛᱟᱭᱚᱢᱚᱜ ᱠᱟᱱ ᱨᱮᱭᱟᱜ ᱠᱟᱨᱚᱱ ᱩᱱᱤ ᱟᱡ ᱞᱮᱠᱟᱛᱮ ᱞᱟᱹᱭᱮᱜᱼᱟᱭ ᱡᱮ ᱛᱮᱦᱮᱧ ᱡᱟᱛᱨᱟ ᱯᱟᱛᱟ, ᱯᱨᱟᱭᱤᱡᱽ ᱡᱚᱢ, ᱯᱷᱩᱴᱵᱚᱞ ᱮᱱᱮᱡ, ᱢᱮᱞᱟ ᱴᱷᱮᱞᱟ, ᱚᱨᱠᱮᱥᱴᱨᱟ ᱟᱨ ᱱᱟᱭᱤᱴ ᱫᱷᱟᱢᱟᱠᱟ, ᱪᱮ ᱱᱚᱣᱟ ᱱᱤᱥᱟᱹ ᱞᱮᱠᱟᱱ ᱠᱟᱨᱚᱱ ᱠᱚᱛᱮ ᱟᱵᱚᱣᱟᱜ ᱯᱚᱨᱤᱵᱟᱨ ᱪᱮ ᱜᱤᱫᱟᱹᱨ ᱯᱤᱫᱟᱹᱨ ᱚᱞ ᱯᱟᱲᱦᱟᱣ ᱥᱮᱫ ᱵᱟᱠᱚ ᱞᱟᱦᱟ ᱫᱟᱲᱮᱭᱟᱜ ᱠᱟᱱᱟ᱾ ᱟᱫᱚ ᱚᱱᱟ ᱵᱷᱤᱛᱟᱹᱨ ᱨᱮᱜᱮ ᱱᱩᱭ ᱯᱨᱮᱢ ᱢᱟᱨᱰᱤ, ᱡᱟᱦᱟᱸᱭ ᱫᱚ ᱟᱹᱰᱤ ᱱᱟᱢᱤ ᱫᱟᱢᱤ ᱢᱟᱨᱮ ᱯᱷᱤᱞᱢ ᱥᱴᱟᱨ ᱠᱟᱱᱟᱭ, ᱟᱨ ᱩᱱᱠᱤᱱ ᱟᱹᱰᱤᱜᱟᱱ ᱯᱩᱛᱷᱤ, ᱥᱚᱨᱤ, ᱩᱱᱠᱤᱱ ᱟᱹᱰᱤᱜᱟᱱ ᱯᱷᱤᱞᱢ ᱠᱤᱱ ᱵᱮᱱᱟᱣ ᱟᱠᱟᱫᱼᱟ᱾ ᱟᱨ ᱢᱮᱱᱠᱷᱟᱱ ᱟᱫᱚ ᱩᱱᱠᱤᱱ ᱦᱚᱸ ᱤᱧ ᱡᱟᱦᱟᱸᱧ ᱧᱮᱞ ᱠᱮᱫ ᱠᱤᱱᱟ, ᱟᱫᱚ ᱯᱷᱤᱞᱢ ᱤᱱᱰᱟᱥᱴᱨᱤ ᱨᱮᱱ ᱦᱚᱲ ᱪᱮ ᱚᱨᱠᱮᱥᱴᱨᱟ ᱨᱮᱱ ᱦᱚᱲ ᱦᱚᱸ ᱡᱟᱹᱛᱤ ᱥᱟᱶᱛᱟ ᱥᱚᱢᱟᱡᱽ ᱞᱟᱹᱜᱤᱫ ᱫᱚ ᱱᱟᱥᱮ ᱦᱚᱸ ᱫᱟᱭᱟ ᱫᱩᱞᱟᱹᱲ ᱜᱮ ᱵᱟᱹᱱᱩᱜ ᱟᱹᱱᱤᱡ᱾ ᱩᱱᱤ ᱚᱸᱰᱮ ᱢᱮᱱᱮᱫᱼᱟᱭ, ᱢᱤᱫᱴᱟᱝ ᱵᱷᱤᱰᱤᱭᱳᱧ ᱧᱮᱞ ᱧᱟᱢᱮᱫ ᱛᱟᱦᱮᱸ ᱤᱧ, ᱡᱮ ᱦᱟᱺᱰᱤ ᱫᱚᱵᱚ ᱥᱮᱫᱟᱭ ᱠᱷᱚᱱ ᱢᱮᱱᱟᱜᱼᱟ ᱟᱨ ᱦᱟᱺᱰᱤ ᱫᱚᱵᱚ ᱪᱚᱲᱟᱣ ᱜᱮᱭᱟ ᱟᱨ ᱵᱚ ᱧᱩᱭᱮᱫ ᱠᱷᱟᱱ ᱠᱚ ᱧᱩᱭᱮᱫᱼᱟ ᱠᱚ, ᱟᱫᱚ ᱚᱠᱚᱭ ᱵᱩᱞᱩᱜ ᱠᱟᱱᱟᱭ ᱚᱱᱟ ᱨᱮᱭᱟᱜ ᱫᱚ ᱟᱠᱚᱣᱟᱜ ᱫᱚ ᱞᱮᱱᱟ ᱫᱮᱱᱟ ᱫᱚ ᱵᱟᱝ ᱜᱮ᱾ ᱯᱟᱹᱦᱤᱞ ᱠᱷᱚᱱ ᱡᱩᱫᱤ ᱢᱮᱱᱟᱜ ᱠᱷᱟᱱ ᱛᱟᱦᱮᱸ ᱦᱚᱪᱚᱱᱚᱜ, ᱤᱧ ᱫᱚ ᱚᱱᱟ ᱫᱚ ᱵᱟᱹᱧ ᱵᱤᱨᱳᱫᱷᱮᱜᱼᱟ᱾ ᱟᱫᱚ ᱤᱧ ᱱᱚᱣᱟ ᱜᱤᱧ ᱢᱮᱱᱮᱫᱼᱟ, ᱟᱵᱚᱣᱟᱜ ᱥᱚᱢᱟᱡᱽ ᱨᱮᱫᱚ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱟᱨ ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱚᱛᱟ ᱟᱨ ᱥᱚᱢᱟᱡᱽ ᱨᱮᱭᱟᱜ ᱡᱟᱦᱟᱸ ᱵᱟᱝ ᱥᱩᱫᱷᱟᱹᱨᱚᱜ ᱠᱟᱱ ᱠᱟᱨᱚᱱ ᱛᱮ ᱪᱮ ᱱᱤᱥᱟᱹ ᱠᱚ ᱠᱟᱨᱚᱱ ᱛᱮ ᱟᱵᱚᱣᱟᱜ ᱦᱚᱲᱢᱚ ᱟᱨ ᱯᱚᱨᱤᱵᱟᱨ ᱠᱚ ᱵᱟᱹᱲᱤᱡᱚᱜ ᱠᱟᱱᱟ᱾ ᱟᱨ ᱯᱨᱮᱢ ᱢᱟᱱᱰᱤ ᱜᱚᱢᱠᱮ, ᱟᱹᱵᱤᱱ ᱡᱟᱦᱟᱸ ᱵᱤᱱ ᱢᱮᱱᱮᱫᱼᱟ, ᱟᱹᱵᱤᱱ ᱫᱚ ᱢᱤᱫᱴᱟᱝ ᱟᱹᱰᱤ ᱯᱷᱤᱞᱢ ᱤᱱᱰᱟᱥᱴᱨᱤ ᱨᱤᱱᱤᱡ ᱢᱟᱨᱮ ᱢᱟᱱᱮ ᱮᱠᱴᱚᱨ ᱠᱟᱱᱟ ᱵᱤᱱ, ᱢᱮᱱᱠᱷᱟᱱ ᱢᱟᱱᱮ ᱵᱟᱞᱮ ᱵᱷᱟᱹᱵᱤ ᱫᱟᱲᱮᱭᱟᱫ ᱵᱤᱱ ᱛᱟᱦᱮᱱ ᱡᱮ ᱟᱹᱵᱤᱱ ᱦᱚᱸ ᱱᱩᱱᱟᱹᱜ ᱞᱟᱛᱟᱨ ᱵᱤᱱ ᱪᱤᱱᱛᱟᱹ ᱫᱟᱲᱮᱭᱟᱜ ᱠᱟᱱᱟ᱾ ᱟᱪᱪᱷᱟ, ᱤᱧ ᱱᱚᱣᱟ ᱟᱹᱵᱤᱱᱤᱧ ᱠᱩᱠᱞᱤᱭᱮᱫ ᱵᱤᱱᱟ, ᱟᱪᱪᱷᱟ, ᱦᱟᱺᱰᱤ ᱡᱩᱫᱤ ᱵᱚ ᱵᱚᱸᱜᱟᱭᱟᱵᱚ, ᱤᱱᱟᱹ ᱠᱷᱟᱱ ᱵᱟᱠᱷᱮᱬᱟᱢ ᱪᱮᱫ ᱞᱮᱠᱟ? ᱡᱚᱦᱟᱨ ᱜᱚᱸᱥᱟᱭ ᱢᱟᱨᱟᱝ ᱵᱩᱨᱩ, ᱡᱷᱟᱨ ᱫᱟᱜ ᱛᱟᱯᱟᱝ ᱫᱟᱜ, ᱥᱮ ᱡᱚᱦᱟᱨ ᱜᱚᱸᱥᱟᱭ ᱢᱟᱨᱟᱝ ᱵᱩᱨᱩ, ᱡᱷᱟᱨ ᱦᱟᱺᱰᱤ ᱛᱟᱝ ᱦᱟᱺᱰᱤᱢ ᱵᱟᱠᱷᱮᱬᱟ? ᱟᱨ ᱡᱩᱫᱤ ᱡᱚᱦᱟᱨ ᱜᱚᱸᱥᱟᱭ ᱡᱷᱟᱨ ᱫᱟᱜ ᱛᱟᱯᱟᱝ ᱫᱟᱜ ᱮᱢ ᱵᱚᱸᱜᱟᱭᱟ, ᱢᱟᱱᱮᱢ ᱵᱟᱠᱷᱮᱬᱟ, ᱤᱱᱟᱹ ᱠᱷᱟᱱ ᱫᱚ ᱫᱟᱜ ᱠᱚ ᱵᱟᱝ ᱵᱚᱸᱜᱟ ᱠᱟᱛᱮ ᱥᱮ ᱦᱟᱺᱰᱤᱢ ᱵᱚᱸᱜᱟᱭᱟ ᱚᱠᱟ ᱞᱮᱠᱟ? ᱛᱟᱨ ᱢᱟᱱᱮ ᱵᱚᱸᱜᱟ ᱵᱩᱨᱩ ᱥᱟᱞᱟᱜ ᱱᱚᱣᱟ ᱫᱚ ᱟᱹᱰᱤ ᱢᱟᱨᱟᱝ ᱪᱷᱮᱲᱠᱷᱟᱱᱤ ᱥᱮ ᱚᱯᱚᱨᱟᱫᱷᱤᱠ ᱞᱮᱠᱟ ᱠᱟᱹᱢᱤ ᱦᱩᱭᱩᱜ ᱠᱟᱱᱟ᱾ ᱟᱨ ᱡᱟᱦᱟᱸᱭ ᱦᱚᱲ ᱡᱤᱵ ᱡᱤᱵᱚᱱ ᱨᱮ ᱦᱟᱺᱰᱤ ᱵᱟᱭ ᱧᱩᱭᱮᱫᱼᱟ, ᱩᱱᱤ ᱜᱚᱡ ᱠᱟᱛᱮᱢ ᱮᱢᱟᱭᱟ, ᱱᱚᱣᱟ ᱫᱚ ᱛᱤᱱᱟᱹᱜ ᱢᱟᱨᱟᱝ ᱚᱯᱚᱨᱟᱫᱷᱤᱠ ᱠᱟᱱᱟ, ᱱᱚᱣᱟ ᱦᱚᱸᱛᱚ ᱠᱚ ᱩᱭᱦᱟᱹᱨᱚᱜ ᱫᱚᱨᱠᱟᱨ ᱵᱚᱦᱚᱜ ᱛᱮ᱾ ᱟᱨ ᱛᱮᱦᱮᱧ ᱚᱫᱷᱤᱠᱟᱝᱥᱚ ᱦᱚᱲ ᱡᱩᱫᱤ ᱱᱚᱣᱟ ᱦᱟᱺᱰᱤ ᱥᱮᱫᱟᱭᱟᱜ ᱠᱟᱱᱟ ᱟᱨ ᱫᱷᱚᱨᱚᱢ ᱨᱮᱭᱟᱜ ᱠᱟᱱᱟ, ᱤᱱᱟᱹ ᱠᱷᱟᱱ ᱡᱟᱦᱟᱸ ᱢᱟᱨᱟᱝ ᱵᱩᱨᱩ, ᱞᱤᱴᱟᱹ, ᱢᱚᱬᱮ ᱠᱚ, ᱛᱩᱨᱩᱭ ᱠᱚ, ᱡᱟᱦᱟᱸ ᱱᱚᱣᱟ ᱯᱮᱭᱟ ᱫᱷᱤᱨᱤ ᱢᱮᱱᱟᱜᱼᱟ, ᱛᱚ ᱱᱚᱣᱟ ᱫᱷᱤᱨᱤ ᱨᱮ ᱦᱟᱺᱰᱤ ᱪᱮᱫᱟᱜ ᱵᱟᱝ ᱪᱚᱰᱚᱨᱚᱜ ᱠᱟᱱᱟ? ᱱᱚᱣᱟ ᱦᱚᱸᱛᱚ ᱢᱤᱫᱴᱟᱝ ᱢᱟᱨᱟᱝ ᱠᱩᱠᱞᱤ ᱠᱟᱱᱟ᱾ ᱟᱨ ᱡᱩᱫᱤ ᱦᱟᱺᱰᱤ ᱥᱮᱫᱟᱭ ᱠᱷᱚᱱ ᱯᱚᱨᱚᱢᱯᱚᱨᱟ ᱧᱩᱛᱩᱢ ᱛᱮ ᱢᱮᱱᱟᱜᱼᱟ, ᱤᱱᱟᱹᱠᱷᱟᱱ ᱱᱚᱣᱟ ᱫᱚ ᱩᱱᱟᱹᱜ ᱫᱤᱠᱩ ᱠᱚᱫᱚ ᱦᱤᱱᱫᱩ ᱢᱚᱱᱫᱤᱨ ᱠᱚᱨᱮ ᱥᱮ ᱡᱟᱦᱟᱸ ᱚᱱᱠᱟᱱᱟᱜ ᱥᱛᱷᱟ ᱠᱚᱨᱮ ᱵᱚᱸᱜᱟ ᱵᱩᱨᱩ ᱴᱷᱮᱱ ᱫᱚ ᱟᱠᱚ ᱫᱚ ᱯᱨᱚᱥᱟᱫᱤ ᱞᱮᱠᱟ ᱠᱤᱪᱷᱤ ᱠᱤᱪᱷᱤ ᱠᱚ ᱧᱩᱭᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮ ᱱᱚᱣᱟ ᱦᱟᱺᱰᱤ, ᱛᱚᱵᱮ ᱤᱱᱟᱹᱠᱷᱟᱱ ᱥᱮᱫᱟᱭ ᱞᱮᱠᱟ ᱪᱮᱫᱟᱜ ᱜᱤᱫᱟᱹᱨ ᱯᱤᱫᱟᱹᱨ ᱮᱨᱟ ᱠᱚ ᱦᱟᱺᱰᱤ ᱠᱚᱢ ᱠᱚᱢ ᱪᱮᱫᱟᱜ ᱵᱟᱠᱚ ᱮᱢᱟ ᱠᱚ ᱠᱟᱱᱟ? ᱪᱮᱫᱟᱜ ᱦᱟᱺᱰᱤ ᱠᱷᱚᱱ ᱠᱚ ᱥᱟᱦᱟᱭᱮᱫ ᱠᱚᱣᱟ? ᱟᱨ ᱯᱨᱮᱢ ᱢᱟᱱᱰᱤ ᱜᱚᱢᱠᱮ, ᱤᱧ ᱱᱚᱣᱟ ᱦᱚᱧ ᱢᱮᱱᱮᱫᱼᱟ, ᱟᱹᱵᱤᱱ ᱡᱩᱫᱤ ᱱᱚᱣᱟ ᱦᱟᱺᱰᱤ ᱵᱤᱱ ᱥᱟᱯᱳᱨᱴᱮᱜᱼᱟ, ᱤᱱᱟᱹᱠᱷᱟᱱ ᱟᱯᱮ ᱨᱮᱱ ᱯᱷᱮᱢᱤᱞᱤ ᱠᱚ ᱦᱟᱺᱰᱤ ᱵᱤᱱ ᱮᱢᱟ ᱠᱚ ᱠᱟᱱᱟ ᱥᱮ ᱵᱟᱝ ᱜᱮ? ᱟᱹᱵᱤᱱ ᱦᱚᱸ ᱵᱟᱯᱞᱟ ᱢᱟᱲᱟᱝ ᱪᱷᱩᱛ ᱪᱷᱟᱹᱴᱭᱟᱹᱨ ᱡᱟᱦᱟᱸ ᱛᱤᱱᱟᱹᱜ ᱜᱮ ᱠᱟᱹᱢᱤ ᱠᱚ ᱪᱟᱞᱟᱜ ᱠᱟᱱᱟ, ᱚᱸᱰᱮ ᱵᱤᱱ ᱧᱩᱭᱮᱫᱼᱟ ᱥᱮ ᱵᱟᱝ ᱜᱮ? ᱟᱨ ᱚᱫᱷᱤᱠᱟᱝᱥᱚ ᱦᱚᱲ ᱪᱟᱹᱠᱨᱤ ᱵᱟᱹᱠᱨᱤᱭᱟ ᱠᱚ, ᱩᱱᱠᱩ ᱨᱮᱱ ᱜᱤᱫᱟᱹᱨ ᱯᱤᱫᱟᱹᱨ ᱮᱨᱟ ᱠᱚᱠᱚ ᱮᱢᱟ ᱠᱚ ᱠᱟᱱᱟ ᱥᱮ ᱵᱟᱝ ᱜᱮ? ᱵᱚᱸᱜᱟ ᱥᱟᱨᱮᱡ ᱥᱟᱛᱟᱨᱮᱡ ᱡᱟᱦᱟᱸ ᱠᱚ ᱢᱮᱛᱟᱜ ᱠᱟᱱᱟ, ᱥᱟᱛᱟᱨᱮᱡ ᱪᱮ ᱯᱨᱚᱥᱟᱫᱤ ᱫᱚ ᱡᱚᱛᱚ ᱦᱚᱲ ᱧᱩ ᱨᱮᱭᱟᱜ ᱠᱟᱛᱷᱟ, ᱵᱚᱸᱜᱟ ᱡᱤᱱᱤᱥ ᱠᱟᱱᱟ ᱛᱚ᱾ ᱟᱫᱚ ᱫᱮᱠᱷᱚ, ᱟᱯᱮ ᱠᱚ ᱱᱚᱣᱟ ᱩᱭᱦᱟᱹᱨ ᱢᱟ, ᱛᱮᱦᱮᱧ ᱯᱷᱤᱞᱢ ᱤᱱᱰᱟᱥᱴᱨᱤ ᱪᱮ ᱚᱨᱠᱮᱥᱴᱨᱟ, ᱱᱚᱣᱟ ᱠᱚ ᱡᱩᱫᱤ ᱰᱮᱵᱷᱞᱚᱯ ᱞᱟᱹᱜᱤᱫ ᱠᱷᱟᱱ ᱟᱵᱚ ᱵᱷᱟᱥᱟ, ᱡᱟᱦᱟᱸ ᱫᱚ ᱥᱟᱱᱛᱟᱞᱤ ᱵᱷᱟᱥᱟ ᱚᱥᱴᱚᱢ ᱚᱱᱩᱥᱩᱪᱤ ᱨᱮ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱥᱟᱱᱛᱟᱲᱤ ᱵᱷᱟᱥᱟ ᱢᱳᱨᱪᱟ ᱨᱮᱭᱟᱜ ᱵᱮᱱᱚᱨ ᱢᱟᱫᱽᱫᱷᱚᱢ ᱛᱮ 22 ᱰᱤᱥᱮᱢᱵᱚᱨ 2003 ᱨᱮ ᱥᱟᱱᱛᱟᱲᱤ ᱵᱷᱟᱥᱟ ᱚᱥᱴᱚᱢ ᱚᱱᱩᱥᱩᱪᱤ ᱨᱮᱠᱤᱱ ᱥᱟᱢᱤᱞ ᱦᱚᱪᱚ ᱠᱮᱜᱼᱟ᱾ ᱱᱚᱣᱟ ᱵᱷᱟᱥᱟ ᱡᱚᱵ ᱛᱚᱠ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱝ ᱦᱩᱭᱩᱜᱼᱟ ᱟᱨ ᱵᱟᱹᱠᱤ ᱨᱟᱡᱽ ᱨᱮ ᱟᱨᱴᱤᱠᱮᱞ 347 ᱞᱮᱠᱟᱛᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟ ᱡᱩᱫᱤ ᱵᱟᱭ ᱧᱟᱢᱟ, ᱩᱱ ᱵᱷᱳᱨ ᱫᱚ ᱥᱟᱱᱛᱟᱞᱤ ᱵᱷᱟᱥᱟ ᱥᱮ ᱚᱞ ᱪᱤᱠᱤ ᱞᱤᱯᱤ ᱫᱚ ᱜᱩᱡᱩᱜᱼᱟ᱾ ᱵᱷᱟᱨᱚᱛ ᱨᱮᱫᱚ ᱯᱟᱨᱞᱤᱭᱟᱢᱮᱱᱴ ᱪᱮ ᱥᱮᱱᱴᱨᱟᱞ ᱜᱚᱵᱷᱢᱮᱱᱴ ᱫᱚ ᱱᱚᱣᱟ ᱚᱞᱨᱮᱰᱤ ᱦᱟᱛᱟᱣ ᱟᱠᱟᱫᱟᱭ, ᱢᱮᱱᱠᱷᱟᱱ ᱥᱴᱮᱴ ᱜᱚᱵᱷᱢᱮᱱᱴ ᱱᱚᱣᱟ TSC ᱡᱩᱫᱤ ᱯᱟᱥ ᱠᱮᱜᱼᱟᱭ ᱥᱮ, ᱤᱱᱟᱹᱠᱷᱟᱱ ᱚᱴᱳᱢᱮᱴᱤᱠ ᱠᱚᱢ ᱫᱤᱱ ᱨᱮᱜᱮ ᱱᱚᱣᱟ ᱫᱚ ᱟᱡ ᱫᱤᱛᱤᱭᱚ ᱨᱟᱡᱽ ᱵᱷᱟᱥᱟᱭ ᱜᱷᱳᱥᱚᱱᱟ ᱫᱟᱲᱮᱭᱟᱜᱼᱟ᱾ ᱟᱫᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱢᱟᱱᱮ ᱡᱷᱟᱲᱠᱷᱚᱸᱰ ᱵᱚᱱ ᱧᱟᱢ ᱠᱮᱜᱼᱟ ᱱᱚᱜᱼᱚᱭ 25 ᱥᱟᱞ ᱦᱩᱭᱮᱱᱟ, ᱢᱮᱱᱠᱷᱟᱱ ᱚᱸᱰᱮ ᱵᱷᱟᱨᱚᱛ ᱨᱤᱱᱤᱡ ᱜᱨᱤᱦᱚ ᱢᱚᱱᱛᱨᱤ ᱦᱚᱸᱭ ᱢᱮᱱ ᱠᱮᱜᱼᱟ ᱡᱮ ᱡᱷᱟᱲᱠᱷᱚᱸᱰ ᱨᱮ TSC ᱜᱚᱴᱷᱚᱱ ᱞᱮᱱᱠᱷᱟᱱ ᱥᱟᱱᱛᱟᱲᱤ ᱨᱟᱡᱽ ᱵᱷᱟᱥᱟ, ᱥᱚᱨᱤ, ᱦᱚᱸ, ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮ ᱦᱩᱭ ᱫᱟᱲᱮᱭᱟᱜᱼᱟ᱾ ᱟᱨ ᱢᱮᱱᱠᱷᱟᱱ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ, ᱥᱟᱞᱠᱷᱟᱱ ᱢᱩᱨᱢᱩ ᱜᱚᱢᱠᱮ ᱱᱚᱣᱟ ᱪᱤᱴᱷᱤ ᱢᱩᱠᱷᱭᱚᱢᱚᱱᱛᱨᱤ ᱜᱮ ᱚᱞ ᱟᱫᱮᱭᱟᱭ, ᱢᱮᱱᱠᱷᱟᱱ ᱢᱩᱠᱷᱭᱚᱢᱚᱱᱛᱨᱤ ᱟᱡ ᱪᱮᱫ ᱮ ᱢᱮᱱ ᱠᱮᱜᱼᱟ ᱡᱮ ᱱᱚᱣᱟ ᱫᱚ ᱟᱞᱮ ᱵᱟᱞᱮ ᱪᱤᱱᱛᱟᱹ ᱟᱠᱟᱫᱼᱟ, ᱱᱚᱰᱮ ᱢᱟ ᱦᱤᱱᱫᱤ ᱥᱟᱞᱟᱜ ᱛᱮ ᱚᱞᱚᱜ ᱯᱟᱲᱦᱟᱣ ᱦᱚᱸ ᱪᱟᱞᱟᱜ ᱠᱟᱱᱟ᱾ ᱟᱨ ᱨᱟᱡᱽᱡᱚᱯᱟᱲ ᱠᱚᱦᱚᱸ ᱱᱚᱣᱟ ᱥᱟᱱᱛᱟᱲᱤ ᱨᱟᱡᱽ ᱵᱷᱟᱥᱟ ᱞᱟᱹᱜᱤᱫ ᱮ ᱢᱮᱛᱟᱫ ᱠᱚᱣᱟ, ᱡᱮ ᱪᱤᱴᱷᱤ ᱦᱚᱸᱭ ᱮᱢ ᱟᱠᱟᱫ ᱠᱚᱣᱟ᱾ ᱟᱫᱚ ᱱᱚᱰᱮ ᱵᱷᱤᱰᱤᱭᱳ ᱠᱚ ᱠᱟᱹᱴᱤᱡ ᱡᱷᱟᱹᱞ ᱠᱟᱨᱚᱱ ᱛᱮ ᱤᱧ ᱴᱷᱮᱱ ᱡᱚᱛᱚ ᱮᱵᱷᱤᱰᱮᱱᱥ ᱫᱚ ᱢᱮᱱᱟᱜᱼᱟ᱾ ᱟᱨ ᱡᱟᱦᱟᱸᱭ ᱡᱩᱫᱤ ᱠᱷᱚᱡᱚᱜ ᱠᱷᱟᱱ ᱫᱚ ᱤᱧ ᱯᱟᱨᱥᱚᱱᱟᱞ ᱤᱧ ᱮᱢ ᱫᱟᱲᱮᱭᱟᱵᱚᱱᱟ, ᱟᱨ ᱥᱠᱨᱤᱱ ᱨᱮᱱᱟᱜ ᱤᱧᱟᱹᱜ ᱯᱷᱳᱱ ᱱᱚᱢᱵᱚᱨ ᱤᱧ ᱮᱢ ᱠᱟᱜ ᱠᱟᱱᱟ᱾ ᱟᱫᱚ ᱧᱮᱞ ᱢᱟ ᱫᱮᱠᱷᱚ, ᱟᱯᱮ ᱥᱟᱱᱟᱢ ᱠᱚ ᱯᱷᱤᱞᱢ ᱤᱱᱰᱟᱥᱴᱨᱤ ᱨᱤᱱ ᱪᱮ ᱚᱨᱠᱮᱥᱴᱨᱟ ᱠᱚ ᱡᱟᱦᱟᱸ ᱛᱤᱱᱟᱹᱜ ᱜᱮ ᱮᱱᱴᱟᱨᱴᱮᱱᱢᱮᱱᱴ ᱜᱨᱩᱯ ᱢᱮᱱᱟᱜ ᱯᱮᱭᱟ, ᱛᱚ ᱟᱯᱮ ᱠᱚ ᱡᱚᱵ ᱛᱚᱠ ᱵᱷᱟᱥᱟ ᱥᱚᱨᱠᱟᱨᱤ ᱢᱟᱱᱱᱚᱛᱟ ᱵᱟᱭ ᱧᱟᱢᱟ, ᱩᱱ ᱵᱷᱳᱨ ᱫᱚ ᱟᱯᱮᱭᱟᱜ ᱱᱟᱭᱤᱴ ᱯᱨᱳᱜᱨᱟᱢ ᱥᱮ ᱡᱟᱛᱨᱟ ᱥᱮ ᱱᱚᱣᱟ ᱚᱨᱠᱮᱥᱴᱨᱟ ᱠᱚᱫᱚ ᱠᱚᱢ ᱛᱮ ᱪᱟᱞᱟᱜ ᱠᱟᱱᱟ᱾ ᱟᱹᱵᱤᱱ ᱢᱤᱫᱴᱟᱝ ᱯᱨᱮᱢ ᱢᱟᱱᱰᱤ ᱜᱚᱢᱠᱮ, ᱟᱹᱵᱤᱱ ᱩᱱᱟᱹᱜ ᱱᱟᱢᱤ ᱱᱟᱢᱤ ᱢᱟᱱᱮ ᱯᱷᱤᱞᱢ ᱤᱱᱰᱟᱥᱴᱨᱤ ᱨᱤᱱᱤᱡ ᱦᱤᱨᱳ ᱠᱟᱱᱟ ᱵᱤᱱ ᱛᱟᱵᱚᱱ, ᱛᱚ ᱟᱹᱵᱤᱱ 50-60 ᱦᱟᱡᱟᱨ ᱠᱚ ᱮᱢᱟ ᱵᱤᱱ ᱠᱟᱱᱟ, ᱢᱮᱱᱠᱷᱟᱱ ᱚᱱᱟ ᱡᱟᱭᱜᱟ ᱨᱮ ᱡᱩᱫᱤ ᱦᱤᱱᱫᱤ ᱛᱮᱵᱤᱱ ᱦᱩᱭᱟ, ᱤᱱᱟᱹ ᱠᱷᱟᱱ 1 ᱞᱟᱠᱷ ᱯᱞᱟᱥ ᱦᱩᱭᱩᱜᱼᱟ, ᱟᱹᱵᱤᱱ ᱯᱩᱭᱥᱟᱹ ᱵᱤᱱ ᱧᱟᱢᱟ᱾ ᱟᱨ ᱢᱮᱱᱠᱷᱟᱱ ᱛᱮᱦᱮᱧ ᱚᱫᱷᱤᱠᱟᱝᱥᱚ ᱱᱟᱭᱤᱴ ᱚᱯᱮᱨᱟ ᱫᱚ ᱪᱮᱫᱟᱜ ᱠᱚᱢ ᱨᱮᱴ ᱛᱮ ᱪᱟᱞᱟᱜ ᱠᱟᱱᱟ? ᱚᱱᱟ ᱨᱮᱭᱟᱜ ᱠᱟᱨᱚᱱ ᱫᱚ ᱵᱷᱟᱥᱟ ᱠᱟᱱᱟ᱾ ᱵᱷᱟᱥᱟ ᱡᱩᱫᱤ ᱢᱟᱱᱱᱚᱛᱟ ᱥᱚᱨᱠᱟᱨᱤ ᱥᱛᱚᱨ ᱨᱮ ᱧᱟᱢᱟᱭ, ᱤᱱᱟᱹᱠᱷᱟᱱ ᱡᱟᱦᱟᱸ ᱛᱤᱱᱟᱹᱜ ᱜᱮ ᱯᱷᱤᱞᱢ ᱤᱱᱰᱟᱥᱴᱨᱤ ᱪᱮ ᱚᱨᱠᱮᱥᱴᱨᱟ ᱠᱚᱨᱮ ᱡᱟᱦᱟᱸ ᱜᱮ ᱢᱮᱱᱟᱜ ᱠᱚᱣᱟ, ᱱᱩᱠᱩᱣᱟᱜ ᱫᱚ ᱦᱩᱱᱟᱹᱝ ᱯᱩᱭᱥᱟᱹ ᱟᱹᱰᱤ ᱰᱷᱮᱨ ᱛᱮ ᱰᱤᱢᱟᱱᱰ ᱪᱟᱞᱟᱜᱼᱟ᱾ ᱛᱮᱦᱮᱧ ᱩᱰᱤᱥᱟ ᱨᱮ ᱟᱞᱮ 2 ᱞᱟᱠᱷ, 3 ᱞᱟᱠᱷ ᱦᱟᱹᱵᱤᱡ ᱦᱚᱸ ᱚᱯᱮᱨᱟ ᱱᱟᱭᱤᱴ ᱫᱚ ᱱᱚᱝᱠᱟ ᱪᱟᱞᱟᱜ ᱠᱟᱱᱟ᱾ ᱟᱨ ᱩᱰᱤᱥᱟ ᱨᱮᱭᱟᱜ ᱠᱟᱛᱷᱟ ᱡᱩᱫᱤᱧ ᱢᱮᱱᱟ, ᱱᱩᱠᱩ ᱯᱷᱤᱞᱢ ᱤᱱᱰᱟᱥᱴᱨᱤ ᱨᱮᱱ 3 ᱞᱟᱠᱷ, 4 ᱞᱟᱠᱷ ᱠᱟᱛᱮ ᱩᱰᱤᱭᱟ ᱤᱱᱰᱟᱥᱴᱨᱤ, ᱢᱟᱱᱮ ᱦᱤᱨᱳ ᱦᱤᱨᱳᱭᱤᱱ ᱠᱚ ᱧᱟᱢᱮᱜᱼᱟ ᱢᱤᱫᱴᱟᱝ ᱯᱷᱤᱞᱢ ᱠᱚᱢᱯᱞᱤᱴ ᱞᱟᱹᱜᱤᱫ ᱛᱮ᱾ ᱢᱮᱱᱠᱷᱟᱱ ᱟᱯᱮ ᱫᱚ 40-50 ᱦᱟᱡᱟᱨ ᱯᱮ ᱧᱟᱢᱮᱜᱼᱟ᱾ ᱛᱚ ᱱᱚᱣᱟ ᱨᱮᱭᱟᱜ ᱫᱚ ᱵᱷᱟᱥᱟ ᱠᱟᱱᱟ᱾ ᱟᱨ ᱵᱷᱟᱥᱟ ᱡᱚᱵ ᱛᱚᱠ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱝ ᱦᱩᱭᱩᱜᱼᱟ, ᱟᱨ ᱵᱟᱹᱠᱤ ᱳᱭᱮᱥᱴ ᱵᱮᱝᱜᱚᱞ, ᱵᱤᱦᱟᱨ ᱟᱨ ᱟᱥᱟᱢ ᱪᱮ ᱩᱲᱤᱥᱥᱟ ᱨᱮ ᱫᱤᱛᱤᱭᱚ ᱨᱟᱡᱽ ᱵᱷᱟᱥᱟ ᱵᱟᱭ ᱦᱩᱭᱩᱜᱼᱟ, ᱩᱱ ᱵᱷᱳᱨ ᱫᱚ ᱯᱷᱤᱞᱢ ᱤᱱᱰᱟᱥᱴᱨᱤ ᱪᱮ ᱡᱟᱦᱟᱱᱟᱜ ᱜᱮ ᱚᱱᱠᱟᱱᱟᱜ ᱢᱮᱱᱟᱜᱼᱟ, ᱚᱠᱟ ᱦᱚᱸ ᱵᱟᱝ ᱰᱮᱵᱷᱞᱚᱯᱚᱜᱼᱟ᱾ ᱪᱮᱫᱟᱜ ᱥᱮ ᱫᱩᱱᱤᱭᱟᱹ ᱫᱚ ᱵᱷᱟᱥᱟ ᱟᱨ ᱛᱮᱜᱮ ᱪᱟᱞᱟᱜ ᱠᱟᱱᱟ᱾ ᱟᱨ ᱥᱟᱶᱛᱮ ᱱᱚᱣᱟ ᱡᱟᱦᱟᱸ ᱟᱵᱚ ᱫᱷᱚᱨᱚᱢ, ᱟᱵᱚ ᱟᱹᱰᱤᱜᱟᱱ ᱵᱚ ᱢᱮᱱᱮᱜᱼᱟ ᱡᱮ ᱟᱵᱚ ᱫᱚ ᱡᱟᱦᱮᱨ ᱨᱮᱵᱚ ᱵᱚᱸᱜᱟᱜ ᱠᱟᱱᱟ, ᱥᱤᱸᱫᱩᱨ ᱠᱚᱵᱚ ᱴᱤᱰᱟᱹᱜᱮᱜᱼᱟ, ᱥᱤᱢ ᱯᱤᱭᱟᱹᱫ ᱠᱚᱵᱚ ᱵᱚᱸᱜᱟᱭᱮᱫ ᱠᱚᱣᱟ, ᱢᱮᱱᱠᱷᱟᱱ ᱱᱩᱭᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱱᱚᱣᱟ ᱫᱚ ᱯᱩᱨᱟᱹ ᱠᱞᱟᱨᱤᱴᱤ ᱮᱢ ᱟᱠᱟᱱᱟ ᱡᱮ ᱡᱚᱵ ᱛᱚᱠ ᱟᱢᱟᱜ ᱫᱷᱚᱨᱚᱢ ᱢᱟᱱᱱᱚᱛᱟ ᱵᱟᱭ ᱧᱟᱢᱟ, ᱩᱱ ᱵᱷᱳᱨ ᱟᱢᱟᱜ ᱵᱚᱸᱜᱟ ᱵᱩᱨᱩ, ᱟᱹᱨᱤᱪᱟᱹᱞᱤ, ᱯᱟᱨᱟᱵᱽ ᱯᱩᱨᱟᱹᱭ, ᱱᱚᱣᱟ ᱠᱚ ᱵᱟᱭ ᱵᱟᱧᱪᱟᱜᱼᱟ᱾ ᱡᱟᱦᱮᱨ ᱜᱟᱲ ᱠᱚ ᱜᱚᱴᱟ ᱩᱲᱤᱥᱥᱟ ᱨᱮᱦᱚᱸ ᱟᱹᱰᱤ ᱜᱟᱱ ᱡᱟᱭᱜᱟ ᱨᱮ ᱫᱤᱠᱩ ᱠᱚ ᱠᱟᱵᱽᱡᱟᱭᱮᱫ ᱨᱮᱭᱟᱜ ᱠᱟᱨᱚᱱ ᱫᱚ ᱱᱚᱣᱟ ᱠᱟᱱᱟ ᱡᱮ ᱟᱵᱚᱨᱤᱱ ᱦᱚᱲ ᱫᱚ ᱵᱚᱸᱜᱟᱜ ᱠᱟᱱᱟ ᱠᱚ, ᱵᱩᱨᱩᱜ ᱠᱟᱱᱟ ᱠᱚ, ᱦᱟᱺᱰᱤᱭᱮᱫᱼᱟ ᱠᱚ, ᱢᱮᱱᱠᱷᱟᱱ ᱚᱠᱚᱭ ᱢᱟᱹᱡᱷᱤ ᱱᱟᱭᱠᱮ ᱦᱚᱸ ᱵᱟᱠᱚ ᱤᱪᱪᱷᱟᱹᱭᱮᱫᱼᱟ ᱪᱮ ᱟᱹᱛᱩ ᱦᱚᱲ ᱦᱚᱸ ᱡᱮ ᱟᱵᱚ ᱥᱟᱨᱱᱟ ᱠᱳᱰ ᱵᱚ ᱧᱟᱢᱟ᱾ ᱟᱢ ᱢᱤᱫᱴᱟᱝ ᱜᱟᱹᱰᱤ ᱡᱩᱫᱤᱢ ᱞᱟᱜᱟᱭᱮᱫᱼᱟ, ᱡᱟᱦᱟᱸ ᱞᱮᱠᱟ ᱜᱟᱹᱰᱤ ᱫᱚᱢ ᱞᱟᱜᱟᱭᱟ, ᱢᱮᱱᱠᱷᱟᱱ ᱱᱚᱢᱵᱚᱨ ᱯᱞᱮᱴ ᱡᱩᱫᱤ ᱵᱟᱝ ᱛᱟᱦᱮᱱ ᱠᱷᱟᱱ, ᱚᱱᱟ ᱨᱮᱭᱟᱜ ᱦᱟᱞᱚᱛ ᱪᱮᱫ ᱦᱩᱭᱩᱜᱼᱟ, ᱚᱱᱟ ᱢᱟᱵᱚ ᱴᱷᱤᱠᱟᱹᱭᱮᱫ ᱜᱮᱭᱟ᱾ ᱚᱴᱳᱢᱮᱴᱤᱠ ᱯᱩᱞᱤᱥ ᱮ ᱟᱨᱮᱥᱴ ᱵᱮᱱᱟ ᱠᱤ ᱟᱨᱮᱥᱴᱟᱭ᱾ ᱛᱚ ᱚᱱᱟ ᱞᱮᱠᱟ ᱜᱮ ᱟᱵᱚ ᱫᱷᱚᱨᱚᱢ ᱠᱳᱰ ᱢᱟᱱᱚᱛ ᱵᱟᱹᱱᱩᱜ ᱠᱟᱨᱚᱱ ᱛᱮ ᱥᱟᱸᱜᱮ ᱦᱚᱲ ᱮᱴᱟᱜ ᱫᱷᱚᱨᱚᱢ ᱥᱮᱫ ᱠᱚ ᱪᱟᱞᱟᱜ ᱠᱟᱱᱟ᱾ ᱱᱚᱣᱟ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱮ ᱢᱮᱱᱮᱜᱼᱟ ᱦᱟᱢᱮᱥᱟ ᱠᱤ ᱟᱵᱚᱣᱟᱜ ᱡᱟᱹᱛᱤ, ᱥᱟᱨᱱᱟ ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱥᱟᱶ ᱥᱚᱝᱵᱤᱫᱷᱟᱱ ᱨᱮ ᱡᱟᱦᱟᱸ ᱠᱚ ᱟᱵᱚ ᱟᱹᱫᱤᱵᱟᱹᱥᱤ ᱠᱚ ᱞᱟᱹᱜᱤᱫ ᱵᱟᱠᱷᱨᱟ ᱪᱮ ᱡᱩᱲᱩ ᱢᱮᱱᱟᱜᱼᱟ, ᱱᱚᱣᱟ ᱠᱚ ᱟᱵᱚ ᱡᱤᱛᱠᱟᱹᱨ ᱛᱮ ᱦᱩᱭᱩᱜᱼᱟ, ᱵᱟᱝᱢᱟ ᱚᱫᱷᱤᱠᱟᱨ ᱦᱟᱹᱥᱤᱞ ᱛᱮ ᱦᱩᱭᱩᱜᱼᱟ᱾ ᱟᱨ ᱦᱟᱥᱟ ᱠᱟᱛᱷᱟ, CNT SPT ᱠᱟᱹᱱᱩᱱ, ᱱᱚᱣᱟ ᱪᱷᱮᱲᱠᱷᱟᱱᱤ ᱵᱟᱨᱚᱢᱵᱟᱨ ᱦᱩᱭᱩᱜ ᱠᱟᱱᱟ᱾ ᱦᱟᱥᱟ ᱛᱟᱢ ᱛᱟᱦᱮᱱᱟ ᱮᱱᱟᱝ ᱟᱢᱮᱢ ᱵᱟᱧᱪᱟᱜᱼᱟ᱾ ᱦᱟᱥᱟ ᱟᱨ ᱵᱷᱟᱥᱟ ᱟᱨ ᱫᱷᱚᱨᱚᱢ, ᱱᱩᱠᱩ ᱫᱚ ᱚᱛᱚᱯᱨᱚᱛᱚ ᱵᱷᱟᱵᱮ ᱡᱚᱲᱤᱛ ᱢᱮᱱᱟᱜ ᱠᱚᱣᱟ᱾ ᱱᱩᱠᱩ ᱵᱮᱜᱚᱨ ᱢᱤᱫᱴᱟᱝ ᱦᱚᱲ ᱵᱟᱭ ᱰᱮᱵᱷᱞᱚᱯ ᱫᱟᱲᱮᱭᱟᱜᱼᱟ᱾ ᱟᱨ ᱵᱟᱹᱠᱤ ᱠᱚᱦᱚᱸ ᱚᱱᱠᱟ ᱢᱮᱱᱟᱜᱼᱟ᱾ ᱟᱫᱚ ᱫᱮᱠᱷᱚ, ᱟᱯᱮ ᱥᱟᱱᱟᱢ ᱠᱚ ᱛᱟᱵᱚ ᱥᱩᱫᱷᱟᱹᱨᱚᱜ ᱢᱟ ᱟᱨ ᱚᱫᱷᱤᱠᱟᱨ ᱠᱚ ᱵᱟᱧᱪᱟᱜ ᱞᱟᱹᱜᱤᱫ ᱟᱯᱮ ᱱᱚᱣᱟ ᱞᱟᱦᱟ ᱵᱷᱤᱰᱤᱭᱳ ᱠᱚᱨᱮ ᱦᱚᱸᱧ ᱢᱮᱱ ᱟᱠᱟᱫ ᱜᱮᱭᱟ, ᱡᱟᱦᱟᱸᱭᱟᱜ ᱱᱮᱛᱟ, ᱡᱟᱦᱟᱸᱭ ᱥᱚᱝᱜᱚᱴᱷᱚᱱᱟᱜ ᱱᱮᱛᱟ, ᱱᱤᱛᱤ, ᱨᱚᱱᱱᱤᱛᱤ, ᱴᱟᱨᱜᱮᱴ ᱟᱨ ᱮᱠᱥᱚᱱ ᱯᱞᱟᱱ ᱢᱮᱱᱟᱜᱼᱟ, ᱩᱱᱤ ᱜᱚᱲᱚᱣᱟᱭ ᱢᱟ᱾ ᱟᱨ ᱡᱟᱦᱟᱸᱭ ᱦᱚᱲᱟᱜ, ᱡᱟᱦᱟᱸᱭ ᱱᱮᱛᱟ ᱦᱟᱜ ᱱᱤᱛᱤ ᱨᱚᱱᱱᱤᱛᱤ ᱵᱟᱭ ᱛᱟᱦᱮᱱᱟ, ᱟᱡ ᱜᱮ ᱯᱟᱸᱪ ᱨᱟᱡᱽ ᱨᱮ ᱢᱤᱫ ᱵᱟᱭ ᱜᱟᱶᱛᱟ, ᱜᱟᱶᱛᱟ ᱴᱷᱤᱠ ᱵᱟᱭ ᱛᱟᱦᱮᱱᱟ, ᱩᱱᱤ ᱜᱟᱶᱛᱟ ᱜᱚᱲᱚ ᱠᱟᱛᱮ ᱫᱚ ᱥᱚᱢᱚᱭ ᱵᱮᱨᱵᱟᱫ ᱜᱮ᱾ ᱟᱨ ᱚᱫᱷᱤᱠᱟᱝᱥᱚ ᱦᱚᱲ ᱫᱚ ᱚᱱᱠᱟ ᱜᱮ ᱠᱟᱨᱚᱱ ᱛᱮ ᱛᱮᱦᱮᱧ ᱥᱟᱹᱦᱤ ᱦᱚᱲ ᱥᱮ ᱥᱟᱹᱦᱤ ᱟᱹᱭᱩᱨᱤᱭᱟᱹ ᱵᱟᱠᱚ ᱯᱟᱸᱡᱟ ᱫᱟᱲᱮᱭᱟᱠᱚ ᱠᱟᱱᱟ᱾ ᱟᱫᱚ ᱱᱤᱛᱚᱝ ᱫᱮᱥ ᱨᱮ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ ᱟᱨ ᱛᱨᱤᱯᱩᱨᱟ ᱥᱟᱶᱛᱮ ᱵᱟᱦᱨᱮ ᱫᱤᱥᱚᱢ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟ ᱪᱟᱞᱟᱜ ᱠᱟᱱᱟ᱾ ᱟᱫᱚ ᱟᱯᱮ ᱥᱟᱱᱟᱢ ᱠᱚᱢᱟ ᱱᱚᱣᱟ ᱵᱷᱤᱰᱤᱭᱳ ᱡᱟᱫᱟ ᱛᱮ ᱡᱟᱫᱟ ᱥᱮᱴᱮᱨ ᱢᱟ, ᱛᱟᱠᱤ ᱟᱯᱮ ᱥᱟᱱᱟᱢ ᱦᱚᱲ ᱟᱹᱛᱩ ᱨᱮ ᱵᱤᱪᱟᱹᱨ ᱢᱟ᱾ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱠᱟᱨᱚᱱ ᱛᱮ ᱟᱵᱚ ᱚᱲᱟᱜ ᱪᱮ ᱯᱚᱨᱤᱵᱟᱨ ᱨᱮ ᱚᱥᱟᱱᱛᱤ ᱛᱟᱦᱮᱱ ᱠᱟᱱᱟ᱾ ᱱᱚᱣᱟᱛᱮ ᱢᱟᱱᱮ ᱟᱹᱛᱩ ᱥᱩᱞᱩᱠ ᱵᱟᱝ ᱛᱟᱦᱮᱱ ᱠᱟᱱᱟ᱾ ᱢᱤᱫ ᱦᱚᱲᱮᱢ ᱰᱟᱸᱰᱚᱢᱮᱭᱟᱢ, ᱵᱟᱨᱚᱱᱮᱭᱟᱢ, ᱱᱚᱣᱟ ᱠᱚ ᱴᱷᱤᱠ ᱵᱟᱝ ᱦᱩᱭᱩᱜ ᱠᱟᱱᱟ᱾ ᱯᱟᱪᱷᱮ ᱚᱱᱟ ᱟᱹᱛᱩ ᱨᱮ ᱢᱟᱹᱡᱷᱤ ᱜᱮ ᱦᱤᱱᱫᱩ ᱵᱚᱸᱜᱟ ᱠᱚᱭ ᱵᱚᱸᱜᱟᱭᱮᱫᱼᱟ, ᱯᱟᱪᱷᱮ ᱥᱤᱵ ᱵᱚᱸᱜᱟ ᱠᱚᱭ ᱵᱚᱸᱜᱟᱭᱮᱫᱼᱟ, ᱯᱟᱪᱷᱮ ᱱᱚᱰᱮ ᱵᱤᱥᱠᱚᱨᱢᱟ ᱯᱩᱡᱟᱹ ᱠᱚᱭ ᱯᱩᱡᱟᱹᱭᱮᱫᱼᱟ, ᱯᱟᱪᱷᱮ ᱱᱚᱣᱟ ᱦᱚᱸᱛᱚ ᱫᱷᱮᱭᱟᱱ ᱫᱚᱨᱠᱟᱨ᱾ ᱟᱫᱚ ᱱᱚᱰᱮ ᱱᱚᱝᱠᱟᱜ ᱠᱟᱱᱟ, ᱚᱫᱷᱤᱠᱟᱝᱥᱚ ᱦᱚᱲ ᱫᱚ ᱨᱮᱸᱜᱮᱡ ᱚᱨᱮᱡ ᱦᱚᱲ ᱜᱮ ᱰᱟᱹᱱᱮᱢ ᱫᱚᱥᱮᱭᱟ, ᱟᱨ ᱵᱟᱠᱷᱟᱱ ᱨᱮᱸᱜᱮᱡ ᱦᱚᱲ ᱜᱮᱢ ᱰᱟᱸᱰᱚᱢᱮᱭᱟ, ᱚᱱᱟ ᱫᱚ ᱤᱞᱤᱜᱟᱞ ᱠᱟᱹᱢᱤ ᱠᱟᱱᱟ᱾ ᱵᱚᱭᱦᱟ, ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ᱾ ᱛᱮᱦᱮᱧ ᱚᱫᱷᱤᱠᱟᱝᱥᱚ ᱡᱟᱦᱟᱸᱭ ᱦᱚᱲ ᱠᱚ ᱦᱟᱺᱰᱤ ᱯᱟᱹᱨᱣᱟᱹ ᱪᱮ ᱱᱤᱥᱟᱹ ᱠᱷᱚᱱ ᱠᱚ ᱥᱟᱦᱟ ᱟᱠᱟᱱᱟ, ᱩᱱᱠᱩ ᱦᱚᱲ ᱜᱮᱠᱚ ᱞᱟᱦᱟ ᱟᱠᱟᱱᱟ᱾ ᱟᱨ ᱟᱵᱚ ᱫᱚ ᱱᱚᱜᱼᱚ ᱱᱚᱣᱟ ᱠᱟᱹᱴᱤᱡ ᱢᱟᱹᱴᱤᱡ ᱯᱟᱨᱚᱢᱯᱟᱨᱤᱠ ᱧᱩᱛᱩᱢ ᱛᱮ ᱱᱚᱣᱟ ᱦᱚᱲ ᱵᱤᱵᱷᱨᱟᱱᱛᱤ ᱠᱟᱛᱮ ᱟᱵᱚ ᱢᱤᱫᱴᱟᱝ ᱥᱚᱝᱜᱚᱴᱷᱚᱱ ᱠᱤ ᱵᱷᱮᱜᱟᱨ ᱵᱷᱮᱜᱟᱨ ᱪᱟᱹᱞᱩ, ᱱᱚᱣᱟ ᱫᱚ ᱟᱹᱰᱤ ᱫᱩᱨᱵᱷᱟᱜᱽᱭᱚ ᱪᱮ ᱵᱤᱵᱷᱨᱟᱱᱛᱤ ᱨᱮᱭᱟᱜ ᱦᱚᱨ ᱠᱟᱱᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱝᱵᱤᱫᱷᱟᱱ ᱛᱩᱞᱩᱡ ᱛᱮ, ᱢᱟᱱᱚᱵ ᱚᱫᱷᱤᱠᱟᱨ ᱛᱩᱞᱩᱡ ᱛᱮ, ᱢᱳᱣᱞᱤᱠ ᱚᱫᱷᱤᱠᱟᱨ ᱡᱟᱦᱟᱸ ᱫᱚ ᱯᱷᱟᱱᱰᱟᱢᱮᱱᱴᱟᱞ ᱨᱟᱭᱤᱴᱥ ᱟᱫᱷᱟᱨ ᱛᱮ ᱱᱩᱭ ᱯᱩᱨᱟᱹ ᱥᱟᱛ ᱨᱟᱡᱽ ᱨᱮ ᱠᱟᱹᱢᱤᱭᱮᱫᱼᱟ, ᱡᱟᱦᱟᱸ ᱫᱚ ᱯᱩᱨᱟᱹ ᱞᱤᱜᱟᱞ ᱛᱮ ᱠᱟᱹᱢᱤᱭᱮᱫᱼᱟ᱾ ᱚᱱᱟ ᱠᱟᱨᱚᱱ ᱛᱮ ᱪᱟᱦᱮ ᱩᱲᱤᱭᱟᱹ ᱨᱮᱭᱟᱜ ᱪᱮ ᱦᱤᱱᱫᱤ, ᱤᱝᱞᱤᱥ ᱱᱤᱭᱩᱡᱽ ᱯᱮᱯᱟᱨ ᱨᱮᱦᱚᱸ ᱩᱱᱤ ᱟᱡᱟᱜ ᱢᱚᱱᱛᱚᱵᱵᱚᱭ ᱮᱢ ᱫᱟᱲᱮᱭᱟᱜ ᱠᱟᱱᱟ ᱯᱩᱨᱟᱹ ᱠᱷᱩᱞᱟᱹᱢ ᱠᱷᱩᱞᱟᱹ᱾ ᱪᱮᱫᱟᱜ? ᱪᱮᱫᱟᱜ ᱥᱮ ᱱᱩᱭ ᱫᱚ ᱞᱤᱜᱟᱞ ᱮ ᱠᱟᱹᱢᱤᱭᱮᱫᱼᱟ᱾ ᱟᱫᱚ ᱚᱱᱟᱛᱮ ᱟᱯᱮ ᱥᱟᱱᱟᱢ ᱠᱚ ᱟᱹᱰᱤᱜᱟᱱ ᱜᱟᱶᱛᱟ ᱵᱚᱱ ᱧᱮᱞ ᱠᱮᱫ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱱᱤᱛᱤ ᱟᱫᱚᱨᱥᱚ ᱛᱟᱭ ᱢᱮᱱᱟᱜᱼᱟ ᱟᱨ ᱡᱟᱦᱟᱸᱭ ᱠᱟᱹᱢᱤᱭᱟ, ᱟᱯᱮ ᱵᱷᱤᱰᱤᱭᱳ ᱠᱚ ᱢᱩᱪᱟᱹᱫ ᱦᱟᱹᱵᱤᱡ ᱧᱮᱞ ᱢᱟ, ᱩᱱᱤᱭᱟᱜ ᱡᱩᱢ ᱢᱤᱴᱤᱝ ᱠᱚᱨᱮ ᱟᱯᱮ ᱟᱴᱮᱱᱰ ᱯᱮ ᱟᱨ ᱵᱚᱦᱚᱜ ᱨᱮ ᱵᱤᱪᱟᱹᱨ ᱤᱫᱤ ᱯᱮ᱾ ᱟᱨ ᱱᱤᱛᱚᱝᱟᱜ ᱚᱠᱛᱚ ᱨᱮ ᱡᱟᱦᱟᱸᱭ ᱠᱚ ᱢᱮᱱᱮᱫᱼᱟ ᱦᱟᱺᱰᱤ ᱯᱟᱹᱨᱣᱟᱹ ᱥᱮ ᱦᱟᱺᱰᱤ ᱫᱚ ᱟᱵᱚ ᱥᱚᱢᱟᱡᱽ ᱨᱮᱭᱟᱜ ᱠᱟᱱᱟ, ᱦᱟᱺᱰᱤ ᱫᱚᱵᱚ ᱫᱚᱦᱚᱭ ᱜᱮᱭᱟ᱾ ᱟᱨᱮ ᱵᱷᱟᱹᱭ, ᱦᱟᱺᱰᱤ ᱫᱚ ᱵᱟᱹᱲᱤᱡ ᱡᱤᱱᱤᱥ ᱠᱟᱱᱟ, ᱱᱚᱣᱟ ᱫᱚ ᱵᱤᱥ ᱠᱟᱱᱟ᱾ ᱢᱟᱱᱮ ᱵᱚᱸᱜᱟ ᱫᱚᱢ ᱵᱚᱸᱜᱟ ᱟᱭ ᱠᱟᱱᱟ ᱟᱨ ᱦᱟᱺᱰᱤ ᱫᱚ ᱜᱤᱫᱟᱹᱨ ᱯᱤᱫᱟᱹᱨ ᱯᱨᱚᱥᱟᱫᱤ ᱪᱮ ᱥᱮ ᱥᱮᱛᱟ ᱨᱮ ᱧᱩᱛᱩᱢ ᱛᱮ ᱵᱟᱢ ᱮᱢᱟ ᱠᱚᱣᱟ, ᱱᱚᱣᱟ ᱢᱟ ᱟᱹᱰᱤ ᱢᱟᱨᱟᱝ ᱫᱩᱨᱵᱷᱟᱜᱽᱭᱚ ᱠᱟᱱᱟ᱾ ᱟᱨ ᱡᱟᱦᱟᱸᱭ ᱦᱚᱲ ᱦᱟᱺᱰᱤ ᱦᱟᱺᱰᱤᱜ ᱠᱟᱱᱟ ᱠᱚ, ᱱᱩᱠᱩ ᱚᱫᱷᱤᱠᱟᱝᱥᱚ ᱪᱟᱹᱠᱨᱤ ᱡᱤᱵᱤ ᱦᱚᱲ ᱥᱮ ᱵᱟᱠᱷᱟᱱ ᱚᱞ ᱯᱟᱲᱦᱟᱣ ᱦᱚᱲ, ᱱᱩᱠᱩ ᱫᱚ ᱟᱠᱚᱨᱮᱱ ᱜᱤᱫᱽᱨᱟᱹ ᱦᱟᱺᱰᱤ ᱵᱟᱠᱚ ᱮᱢᱟ ᱠᱚᱣᱟ, ᱟᱠᱚᱨᱮᱱ ᱮᱨᱟ ᱦᱚᱸ ᱦᱟᱺᱰᱤ ᱵᱟᱠᱚ ᱮᱢᱟ ᱠᱚ ᱠᱟᱱᱟ᱾ ᱟᱨ ᱱᱩᱠᱩ ᱫᱚ ᱢᱟᱱᱮ ᱵᱮᱥ ᱵᱮᱥ ᱥᱠᱩᱞ ᱠᱚᱞᱮᱡᱽ ᱤᱝᱞᱤᱥ ᱢᱤᱰᱤᱭᱟᱢ ᱨᱮᱠᱚ ᱚᱞ ᱦᱚᱪᱚᱭᱮᱫ ᱠᱚᱣᱟ᱾ ᱟᱨ ᱵᱟᱹᱠᱤ ᱦᱚᱲ ᱫᱚᱠᱚ ᱢᱮᱛᱟᱣ ᱠᱟᱱᱟ, ᱢᱟᱱᱮ ᱟᱵᱚ ᱫᱚ ᱦᱟᱺᱰᱤ ᱫᱚ ᱥᱮᱫᱟᱭ ᱠᱷᱚᱱ ᱢᱮᱱᱟᱜᱼᱟ᱾ ᱟᱨᱮ ᱵᱷᱟᱹᱭ, ᱥᱮᱫᱟᱭ ᱠᱷᱚᱱ ᱡᱩᱫᱤ ᱢᱮᱱᱟᱜᱼᱟ, ᱚᱱᱟ ᱨᱮᱭᱟᱜ ᱠᱞᱟᱨᱤᱴᱤᱢ ᱮᱢ ᱫᱟᱲᱮᱭᱟᱜᱼᱟ? ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱢᱟ ᱵᱩᱞᱩᱜ ᱞᱟᱹᱜᱤᱫ ᱜᱮᱠᱤᱱ ᱵᱮᱵᱷᱟᱨ ᱞᱟᱜᱼᱟ᱾ ᱦᱟᱺᱰᱤ ᱧᱩ ᱠᱟᱛᱮ ᱵᱩᱞ ᱞᱮᱱ ᱠᱟᱨᱚᱱ ᱛᱮᱜᱮ ᱥᱮ ᱫᱤᱥᱟᱹ ᱟᱫ ᱮᱱᱟ, ᱛᱟᱨᱯᱚᱨᱮ ᱟᱹᱠᱤᱱ ᱦᱚᱱ ᱜᱟᱬᱟ ᱠᱚᱠᱤᱱ ᱵᱟᱹᱲ ᱠᱮᱫ ᱠᱚᱣᱟ᱾ ᱛᱚ ᱚᱱᱟ ᱠᱟᱱᱟ ᱠᱟᱛᱷᱟ᱾ ᱟᱫᱚ ᱚᱱᱟ ᱨᱮᱭᱟᱜ ᱢᱟ ᱱᱤᱛᱚᱝ ᱪᱮᱫ ᱦᱚᱸ ᱱᱤᱛᱤᱜᱚᱛ ᱵᱟᱹᱱᱩᱜ ᱫᱚ᱾ ᱟᱫᱚ ᱛᱮᱦᱮᱧ ᱟᱯᱮ ᱥᱟᱱᱟᱢ ᱠᱚᱜᱮ ᱱᱚᱣᱟ ᱵᱷᱤᱰᱤᱭᱳ ᱯᱮ ᱧᱮᱞ ᱧᱟᱢᱮᱫ ᱜᱮᱭᱟ ᱟᱨ ᱥᱩᱫᱷᱟᱹᱨᱚᱜ ᱢᱟ᱾ ᱟᱫᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱱᱚᱣᱟ ᱜᱮ ᱢᱮᱱ ᱟᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱨ ᱡᱟᱦᱟᱸᱭ ᱢᱟᱹᱡᱷᱤ ᱵᱟᱵᱟ ᱢᱤᱫ ᱞᱮᱠᱟᱛᱮ ᱡᱟᱦᱟᱸᱭ ᱡᱟᱹᱛᱤ ᱥᱟᱶᱛᱟ ᱨᱮ ᱜᱚᱨᱚᱡᱽ ᱫᱩᱞᱟᱹᱲ ᱵᱟᱝ ᱛᱟᱦᱮᱱ ᱠᱟᱱᱟ, ᱩᱱᱤ ᱢᱟᱹᱡᱷᱤ ᱫᱚᱵᱚ ᱟᱣᱩᱴᱮ ᱢᱟ᱾ ᱟᱨ ᱡᱟᱦᱟᱸᱭ ᱢᱟᱹᱡᱷᱤᱭᱟᱜ ᱡᱟᱹᱛᱤ ᱥᱟᱶᱛᱟ ᱞᱟᱹᱜᱤᱫ ᱪᱮ ᱡᱟᱹᱛᱤ ᱨᱮ ᱫᱷᱚᱨᱚᱢ ᱨᱮ ᱱᱚᱣᱟ ᱨᱮ ᱜᱚᱨᱚᱡᱽ ᱫᱩᱞᱟᱹᱲ ᱛᱟᱦᱮᱱᱟ, ᱚᱞ ᱯᱟᱲᱦᱟᱣ ᱦᱚᱲᱮ ᱛᱟᱦᱮᱱᱟ, ᱩᱱᱤ ᱜᱮᱵᱚ ᱢᱟᱹᱡᱷᱤᱭᱮᱭᱟ᱾ ᱟᱨ ᱦᱟᱺᱰᱤ ᱡᱟᱦᱟᱸ ᱫᱚ ᱦᱟᱺᱰᱤ ᱠᱟᱨᱚᱱ ᱛᱮ ᱱᱚᱣᱟ ᱟᱵᱚᱣᱟᱜ ᱚᱲᱟᱜ ᱯᱚᱨᱤᱵᱟᱨ ᱠᱚ ᱡᱚᱛᱚ ᱚᱥᱟᱱᱛᱤᱜ ᱠᱟᱱ ᱜᱮᱭᱟ᱾ ᱟᱨ ᱚᱱᱟᱛᱮ ᱯᱚᱨᱤᱵᱟᱨ ᱪᱮ ᱯᱷᱮᱢᱤᱞᱤ ᱦᱚᱸ ᱚᱥᱟᱱᱛᱤᱜ ᱠᱟᱱ ᱜᱮᱭᱟ᱾ ᱚᱠᱚᱭ ᱮᱨᱟ ᱦᱚᱸ ᱵᱟᱭ ᱢᱮᱱᱟ ᱡᱮ ᱤᱧ ᱡᱟᱶᱟᱭ ᱫᱚ ᱵᱩᱞᱩᱜ ᱢᱟ ᱟᱨ ᱰᱟᱹᱝᱨᱤ ᱞᱮᱠᱟᱭ ᱫᱟᱞ ᱵᱟᱲᱟᱭᱤᱧ ᱢᱟ᱾ ᱟᱫᱚ ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ᱾ ᱟᱨ ᱱᱤᱛᱚᱝ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱟᱛ ᱨᱟᱡᱽ ᱥᱮ ᱯᱩᱨᱟᱹ ᱵᱤᱥᱥᱚ ᱪᱮ ᱵᱷᱟᱨᱚᱛ ᱨᱮ ᱱᱚᱣᱟ ᱦᱟᱺᱰᱤ ᱵᱚᱫᱚᱞ ᱛᱮ ᱵᱮᱨᱮᱞ ᱫᱟᱜ ᱛᱮ ᱠᱟᱹᱢᱤ ᱦᱚᱨᱟ ᱵᱟᱯᱞᱟ ᱢᱟᱲᱟᱝ ᱪᱷᱩᱛ ᱪᱷᱟᱹᱴᱭᱟᱹᱨ ᱮ ᱛᱚᱨᱟᱣᱮᱫᱼᱟ᱾ ᱟᱫᱚ ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ ᱟᱨ ᱟᱵᱚᱣᱟᱜ ᱚᱫᱷᱤᱠᱟᱨ ᱠᱚ ᱵᱟᱧᱪᱟᱜ ᱞᱟᱹᱜᱤᱫ ᱦᱟᱢᱮᱥᱟ ᱜᱚᱲᱚᱜ ᱢᱟ᱾ ᱟᱫᱚ ᱫᱮᱞᱟ ᱵᱚᱱ ᱟᱯᱮ ᱥᱟᱱᱟᱢ ᱠᱚ ᱱᱚᱣᱟ ᱵᱷᱤᱰᱤᱭᱳ ᱯᱮ ᱧᱮᱞᱮᱫ ᱜᱮᱭᱟ ᱟᱨ ᱟᱯᱮ ᱱᱚᱣᱟ ᱠᱟᱹᱴᱤᱡ ᱥᱮ ᱠᱟᱹᱴᱤᱡ ᱥᱮᱭᱟᱨ ᱞᱟᱹᱜᱤᱫ ᱪᱮᱥᱴᱟᱭ ᱢᱟ᱾ ᱡᱚᱦᱟᱨ᱾